Welcome to my dear heartly audience. Many, many congratulations to you. Now we are starting program. This is Melody Melody Hungama. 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 Phone ᱛᱮ ᱡᱩᱫᱤ ᱵᱟᱠᱚ ᱯᱚᱴᱟᱜᱼᱟ ᱠᱩᱲᱤ, ᱛᱚᱵᱮ ᱚᱞᱟ ᱠᱚᱯᱮ ᱪᱤᱴᱷᱤ ᱯᱮᱯᱟᱨ ᱯᱮᱨᱮᱡ ᱠᱚᱞᱚᱢ ᱛᱮ᱾ ᱯᱷᱳᱱ ᱛᱮ ᱡᱩᱫᱤ ᱵᱟᱠᱚ ᱯᱚᱴᱟᱜᱼᱟ ᱠᱩᱲᱤ, ᱛᱚᱵᱮ ᱚᱞᱟ ᱠᱚᱯᱮ ᱪᱤᱴᱷᱤ ᱯᱮᱯᱟᱨ ᱯᱮᱨᱮᱡ ᱠᱚᱞᱚᱢ ᱛᱮ᱾ ᱮᱱᱦᱚᱸ ᱡᱩᱫᱤ ᱵᱟᱠᱚ ᱯᱚᱴᱟᱜᱼᱟ ᱠᱩᱲᱤ, ᱛᱚᱵᱮ ᱚᱞᱟ ᱠᱚᱯᱮ ᱪᱤᱴᱷᱤ ᱦᱚᱲᱢᱚ ᱨᱮᱱᱟᱜ ᱢᱟᱭᱟᱢ ᱛᱮ᱾ ᱯᱷᱳᱱ ᱛᱮ ᱡᱩᱫᱤ ᱵᱟᱠᱚ ᱯᱚᱴᱟᱜᱼᱟ ᱠᱩᱲᱤ, ᱛᱚᱵᱮ ᱚᱞᱟ ᱠᱚᱯᱮ ᱪᱤᱴᱷᱤ ᱯᱮᱯᱟᱨ ᱯᱮᱨᱮᱡ ᱠᱚᱞᱚᱢ ᱛᱮ᱾ ᱮᱱᱦᱚᱸ ᱡᱩᱫᱤ ᱵᱟᱠᱚ ᱯᱚᱴᱟᱜᱼᱟ ᱠᱩᱲᱤ, ᱛᱚᱵᱮ ᱚᱞᱟ ᱠᱚᱯᱮ ᱪᱤᱴᱷᱤ ᱦᱚᱲᱢᱚ ᱨᱮᱱᱟᱜ ᱢᱟᱭᱟᱢ ᱛᱮ᱾ ᱟᱨ ᱡᱚᱠᱷᱚᱱ ᱢᱟᱭᱟᱢ ᱥᱚᱴᱮᱡ ᱛᱮᱯᱮ ᱞᱚᱦᱚᱫᱚᱜᱼᱟ ᱵᱚᱭᱦᱟ, ᱩᱱ ᱫᱚ ᱟᱞᱚᱯᱮ ᱫᱚᱥᱤᱧᱟ, ᱤᱧ ᱫᱚ ᱛᱟᱭᱚᱢ ᱛᱮ᱾ ᱦᱚᱲᱢᱚ ᱨᱮᱱᱟᱜ ᱢᱟᱭᱟᱢ ᱫᱚ ᱵᱟᱝ ᱠᱟᱱᱟ ᱫᱩᱞᱟᱹᱲ ᱠᱚᱞᱚᱢ ᱨᱮᱱᱟᱜ ᱠᱟᱲᱤ᱾ ᱟᱪᱪᱷᱟ᱾ ᱦᱚᱲᱢᱚ ᱨᱮᱱᱟᱜ ᱢᱟᱭᱟᱢ ᱫᱚ ᱵᱟᱝ ᱠᱟᱱᱟ ᱫᱩᱞᱟᱹᱲ ᱠᱚᱞᱚᱢ ᱨᱮᱱᱟᱜ ᱠᱟᱲᱤ᱾ ᱟᱪᱪᱷᱟ᱾ ᱠᱩᱲᱤ ᱡᱩᱫᱤ ᱯᱚᱴᱟᱣ ᱥᱟᱱᱟ ᱯᱮ ᱠᱷᱟᱱ ᱫᱚ ᱠᱤᱨᱤᱧ ᱟᱠᱚ ᱯᱮ ᱢᱚᱱ ᱯᱚᱥᱚᱸᱫ ᱨᱮᱱᱟᱜ ᱥᱟᱹᱲᱤ᱾ ᱟᱪᱪᱷᱟ᱾ ᱦᱚᱲᱢᱚ ᱨᱮᱱᱟᱜ ᱢᱟᱭᱟᱢ ᱫᱚ ᱵᱟᱝ ᱠᱟᱱᱟ ᱫᱩᱞᱟᱹᱲ ᱠᱚᱞᱚᱢ ᱨᱮᱱᱟᱜ ᱠᱟᱲᱤ᱾ ᱠᱩᱲᱤ ᱡᱩᱫᱤ ᱯᱚᱴᱟᱣ ᱥᱟᱱᱟᱭᱮᱫ ᱯᱮᱭᱟ, ᱠᱤᱨᱤᱧ ᱟᱠᱚ ᱯᱮ ᱢᱚᱱ ᱯᱚᱥᱚᱸᱫ ᱨᱮᱱᱟᱜ ᱥᱟᱹᱲᱤ᱾ ᱟᱨ ᱥᱟᱸᱜᱮ ᱠᱩᱲᱤ ᱥᱟᱶ ᱯᱮ ᱨᱚᱯᱚᱲ ᱞᱮᱱᱠᱷᱟᱱ ᱢᱟᱯᱮ ᱵᱟᱲᱟᱭ ᱜᱮᱭᱟ, ᱯᱚᱠᱮᱴ ᱯᱷᱟᱸᱠᱟᱜᱼᱟ, ᱴᱟᱠᱟ ᱠᱷᱚᱨᱪᱟᱜᱼᱟ ᱟᱹᱛᱷᱟᱹᱲᱤ᱾ ᱟᱪᱪᱷᱟ, ᱞᱟᱹᱠᱛᱤ ᱵᱟᱹᱱᱩᱜ ᱛᱤᱧᱟ ᱥᱟᱸᱜᱮ ᱠᱩᱲᱤ ᱯᱚᱴᱟᱣ ᱠᱟᱛᱮ ᱴᱟᱠᱟ ᱠᱷᱚᱨᱪᱟ, ᱪᱮᱫᱟᱜ ᱥᱮ ᱢᱚᱱᱮ ᱢᱟᱛᱤᱧ ᱟᱢ ᱨᱮ᱾ ᱦᱚᱸ ᱥᱮ ᱵᱟᱝᱟ? ᱪᱮᱫᱟᱜ ᱥᱮ ᱢᱚᱱᱮ ᱢᱟᱛᱤᱧ ᱟᱢ ᱨᱮ ᱢᱮᱱᱟᱜᱼᱟ᱾ ᱚᱱᱟ ᱛᱮᱜᱮ ᱛᱤᱧ ᱢᱮᱛᱟᱢᱟ ᱯᱮᱲᱟ ᱢᱟᱹᱭ, ᱚᱱᱟ ᱛᱮᱜᱮ ᱛᱤᱧ ᱢᱮᱛᱟᱢᱟ ᱯᱮᱲᱟ ᱢᱟᱹᱭ, ᱢᱟᱨᱮ ᱠᱟᱛᱷᱟ ᱦᱤᱲᱤᱧ ᱠᱟᱛᱮ ᱢᱤᱫ ᱫᱷᱟᱣ ᱫᱚ ᱟᱯᱱᱟᱨᱤᱧ ᱢᱮ᱾ ᱢᱟᱨᱮ ᱠᱟᱛᱷᱟ ᱦᱤᱲᱤᱧ ᱠᱟᱛᱮ ᱢᱤᱫ ᱫᱷᱟᱣ ᱫᱚ ᱟᱯᱱᱟᱨᱤᱧ ᱢᱮ᱾ ᱵᱮᱡᱟᱨ ᱟᱹᱲᱤᱥ ᱥᱟᱦᱟ ᱠᱟᱛᱮ ᱢᱤᱫ ᱫᱷᱟᱣ ᱫᱚ ᱥᱩᱨ ᱛᱮ ᱦᱤᱡᱩᱜ ᱢᱮ᱾ ᱟᱨ ᱫᱩᱞᱟᱹᱲ ᱠᱟᱛᱷᱟ ᱩᱭᱦᱟᱹᱨ ᱠᱟᱛᱮ ᱢᱤᱫ ᱫᱷᱟᱣ ᱫᱚ ᱠᱤᱥ ᱟᱹᱧ ᱢᱮ᱾ ᱫᱩᱞᱟᱹᱲ ᱠᱷᱚᱱ ᱫᱚ ᱥᱟᱱᱟᱧ ᱠᱟᱱᱟ ᱜᱟᱛᱮ ᱟᱢ ᱥᱟᱶ᱾ ᱚᱱᱮ ᱛᱚ᱾ ᱤᱧ ᱢᱟᱠᱚ ᱢᱟᱱᱟᱧ ᱠᱟᱱᱟ ᱫᱩᱞᱟᱹᱲ ᱟᱢ ᱥᱟᱶ᱾ ᱟᱪᱪᱷᱟ᱾ ᱫᱩᱞᱟᱹᱲ ᱢᱟᱛᱚ ᱥᱟᱱᱟᱧ ᱠᱟᱱᱟ ᱜᱟᱛᱮ ᱟᱢ ᱥᱟᱶ᱾ ᱤᱧ ᱢᱟᱠᱚ ᱢᱟᱱᱟᱧ ᱠᱟᱱᱟ ᱫᱩᱞᱟᱹᱲ ᱟᱢ ᱥᱟᱶ᱾ ᱟᱪᱪᱷᱟ᱾ ᱛᱤ ᱡᱩᱫᱤᱢ ᱞᱟᱦᱟᱭ ᱛᱟᱭ ᱛᱚᱵᱮ ᱥᱟᱵ ᱛᱟᱢ, ᱦᱚᱲᱢᱚ ᱡᱩᱫᱤᱢ ᱟᱞᱟᱭ ᱛᱚᱵᱮ ᱦᱟᱹᱲᱩᱵ ᱛᱟᱢ, ᱟᱨ ᱡᱚᱦᱟ ᱡᱩᱫᱤᱢ ᱟᱞᱟᱭ ᱛᱚᱵᱮ ᱠᱤᱥ ᱛᱟᱢ᱾ ᱤᱥ, ᱠᱩᱲᱤ ᱯᱚᱴᱟᱣ ᱮᱱᱟ ᱭᱟ᱾ ᱛᱚᱵᱮ ᱫᱮᱞᱟ ᱵᱚᱱ, ᱟᱹᱞᱤᱧᱟᱜ ᱫᱩᱞᱟᱹᱲ ᱫᱩᱯᱞᱟᱹᱲ ᱫᱚ ᱱᱟᱦᱟᱜ ᱛᱟᱭᱱᱚᱢ ᱛᱮᱯᱮ ᱧᱮᱞ ᱜᱮᱭᱟ᱾ ᱛᱚᱵᱮ ᱟᱹᱞᱤᱧᱟᱜ ᱫᱩᱞᱟᱹᱲ ᱫᱩᱯᱞᱟᱹᱲ ᱧᱮᱞ ᱢᱟᱲᱟᱝ ᱨᱮ ᱟᱯᱮ ᱥᱟᱱᱟᱢ ᱦᱚᱲ ᱠᱚ ᱨᱟᱹᱥᱠᱟᱹ ᱦᱚᱪᱚ ᱞᱟᱹᱜᱤᱫ ᱢᱤᱫᱴᱟᱝ ᱥᱩᱯᱟᱨ ᱰᱟᱱᱥ ᱵᱚᱱ ᱧᱮᱞᱟ᱾ ᱱᱚᱣᱟ ᱫᱚ ᱱᱟᱜᱽᱯᱩᱨᱤ ᱰᱟᱱᱥ ᱟᱹᱜᱩ ᱠᱟᱛᱮ ᱠᱚ ᱦᱤᱡᱩᱜ ᱠᱟᱱᱟ ᱟᱞᱮ ᱱᱚᱣᱟ ᱡᱟᱛᱨᱟ ᱢᱚᱦᱚᱞ ᱵᱟᱵᱟ ᱢᱩᱱᱤ ᱨᱤᱥᱤ ᱚᱯᱮᱨᱟ ᱨᱮᱱ ᱜᱟᱫᱮᱞ ᱜᱟᱫᱮᱞ ᱦᱟᱨᱟ ᱡᱩᱣᱟᱹᱱ ᱨᱟᱛᱟ ᱠᱚᱲᱟ ᱠᱩᱲᱤ ᱠᱚ᱾ ᱟᱨ ᱥᱮᱨᱮᱧ ᱨᱮᱭᱟᱜ ᱨᱚᱲ ᱫᱚ ᱦᱩᱭᱩᱜ ᱠᱟᱱᱟ ᱦᱚᱴ ᱢᱮ ᱞᱟᱞᱤ᱾ ᱦᱚᱴ ᱢᱮ ᱞᱟᱞᱤ᱾ ᱡᱚᱡᱚ ᱵᱩᱡᱷᱟᱹᱣ ᱨᱮ ᱥᱮ ᱥᱟᱱᱛᱟᱲ ᱜᱮ ᱞᱮ ᱵᱟᱪᱟᱨ᱾ ᱡᱚᱡᱚ ᱵᱩᱡᱷᱟᱹᱣ ᱨᱮ ᱥᱮ ᱥᱟᱱᱛᱟᱲ ᱜᱮ ᱞᱮ ᱵᱟᱪᱟᱨ᱾ ᱟᱞᱮ ᱠᱩᱲᱤ ᱦᱚᱯᱚᱱᱟᱜ ᱢᱟᱲᱟᱝ ᱜᱮ ᱛᱟᱞᱮ ᱞᱮ ᱞᱟᱠᱪᱟᱨ᱾ ᱡᱚᱡᱚ ᱵᱩᱡᱷᱟᱹᱣ ᱨᱮ ᱥᱮ ᱥᱟᱱᱛᱟᱲ ᱜᱮ ᱞᱮ ᱵᱟᱪᱟᱨ᱾ ᱟᱞᱮ ᱠᱩᱲᱤ ᱦᱚᱯᱚᱱᱟᱜ ᱢᱟᱲᱟᱝ ᱜᱮ ᱛᱟᱞᱮ ᱞᱮ ᱞᱟᱠᱪᱟᱨ᱾ ᱮᱱᱛᱮ ᱨᱮᱦᱚᱸ ᱱᱩᱜᱼᱩ ᱱᱩᱠᱩ ᱠᱚᱲᱟ ᱦᱚᱯᱚᱱ ᱟᱞᱮ ᱠᱩᱲᱤ ᱦᱚᱯᱚᱱ ᱪᱮᱛᱟᱱ ᱨᱮ ᱟᱹᱰᱤ ᱜᱮ ᱠᱚ ᱱᱟᱦᱟᱪᱟᱨ᱾ ᱮᱠᱥᱠᱤᱭᱩᱡ ᱢᱤ ᱢᱮᱰᱟᱢ, ᱱᱚᱰᱮ ᱚᱠᱚᱭ ᱠᱚᱲᱟ ᱦᱚᱸ ᱪᱮᱫ ᱵᱟᱠᱚ ᱢᱮᱛᱟᱢ ᱠᱟᱱᱛᱮ ᱟᱹᱰᱤ ᱢᱚᱱ ᱠᱩᱥᱤ ᱞᱟᱯᱟ ᱞᱩᱰᱟᱹᱢ ᱯᱟᱹᱜᱩᱨ ᱯᱷᱟᱨᱪᱟ ᱤᱫᱤ ᱠᱮᱫ ᱠᱚᱫᱚ᱾ ᱩᱠᱩᱨ ᱵᱟᱝᱟ ᱛᱚ᱾ ᱟᱨᱮ ᱱᱚᱜᱼᱚᱭ ᱛᱚ ᱱᱤᱛᱚᱜ ᱜᱮᱢ ᱞᱟᱹᱭᱮᱫ ᱛᱟᱦᱮᱸᱫ, ᱟᱯᱮ ᱠᱩᱲᱤ ᱦᱚᱯᱚᱱ ᱪᱮᱛᱟᱱ ᱨᱮ ᱱᱟᱦᱟᱪᱟᱨᱮᱫ ᱯᱮᱭᱟ᱾ ᱵᱚᱭᱦᱟ ᱠᱚ, ᱠᱩᱲᱤ ᱵᱚᱱ ᱱᱟᱦᱟᱪᱟᱨᱮᱫ ᱠᱚᱣᱟ ᱠᱤ? ᱢᱚᱴᱷᱮ ᱵᱟᱝᱟ, ᱛᱤᱱ ᱨᱮᱦᱚᱸ ᱵᱟᱝᱟ, ᱛᱤᱥ ᱨᱮᱦᱚᱸ ᱵᱟᱝᱟ᱾ ᱪᱮᱫᱟᱜ ᱥᱮ ᱱᱚᱣᱟ ᱫᱚᱧ ᱢᱮᱱᱟ, ᱠᱚᱲᱟ ᱦᱚᱯᱚᱱᱟᱜ ᱟᱫᱚᱛ ᱜᱮ ᱛᱟᱞᱮ ᱱᱚᱝᱠᱟᱱᱟ᱾ ᱡᱟᱦᱟᱸ ᱥᱮᱫ ᱨᱮ ᱠᱩᱲᱤ, ᱚᱱᱛᱮ ᱫᱚ ᱠᱟᱹᱴᱤᱡ ᱯᱟᱸᱡᱟ ᱦᱟᱠᱟ ᱞᱮ ᱠᱟᱛᱷᱟ ᱧᱚᱜ ᱠᱚᱣᱟ᱾ ᱟᱨ ᱡᱩᱫᱤ ᱱᱚᱣᱟ ᱯᱟᱸᱡᱟ ᱦᱟᱠᱟ ᱠᱟᱛᱷᱟ ᱜᱮ ᱡᱩᱫᱤ ᱯᱮ ᱢᱮᱱᱟ, ᱵᱟᱝᱟ ᱠᱚᱲᱟ ᱫᱚᱠᱚ ᱱᱟᱦᱟᱪᱟᱨᱮᱫ ᱞᱮᱭᱟ, ᱛᱚᱵᱮ ᱫᱩᱞᱟᱹᱲ ᱫᱩᱯᱞᱟᱹᱲ ᱠᱟᱛᱮ ᱥᱚᱝᱥᱟᱨᱮᱢ ᱵᱮᱱᱟᱣᱟ ᱪᱤᱠᱟᱛᱮ? ᱥᱮ ᱵᱚᱭᱦᱟ, ᱪᱮᱫ ᱯᱮ ᱞᱟᱹᱭ ᱛᱟᱵᱚᱱᱟ? ᱢᱮᱱᱠᱷᱟᱱ ᱵᱚᱭᱦᱟ, ᱦᱚᱞᱟ ᱢᱟᱦᱫᱮᱨ ᱠᱷᱚᱱ ᱱᱩᱜᱼᱩ ᱱᱩᱭ ᱠᱩᱲᱤ ᱟᱹᱰᱤ ᱡᱳᱨᱤᱧ ᱠᱟᱛᱷᱟᱭᱮ ᱠᱟᱱᱟ, ᱯᱚᱴᱟᱣ ᱜᱮᱭᱟ ᱵᱟᱭ ᱯᱚᱴᱟᱣ ᱠᱟᱱᱟ, ᱠᱷᱟᱹᱞᱤ ᱪᱚᱴᱢᱩ ᱨᱮᱜᱮ ᱛᱟᱭ ᱨᱟᱹᱜᱤ᱾ ᱮᱠᱷᱟᱱ ᱛᱟᱞᱟᱨᱮ ᱛᱟᱞᱟᱨᱮ ᱟᱹᱰᱤ ᱪᱮᱨᱦᱟᱭ ᱞᱟᱸᱫᱟᱭᱮᱜᱼᱟ᱾ ᱚᱱᱟ ᱛᱮᱜᱮ ᱛᱤᱧ ᱞᱟᱹᱭᱟ, ᱱᱟᱥᱮᱢ ᱨᱟᱹᱜᱤ ᱨᱮᱜᱮ ᱞᱚᱞᱚᱜ ᱜᱟᱰᱟ ᱵᱟᱹᱞᱤ, ᱟᱪᱪᱷᱟ᱾ ᱱᱟᱥᱮᱢ ᱞᱟᱸᱫᱟᱭ ᱨᱮᱜᱮ ᱯᱷᱩᱴᱟᱹᱜ ᱵᱟᱲᱜᱮ ᱢᱟᱹᱞᱤ᱾ ᱱᱟᱥᱮᱢ ᱨᱟᱹᱜᱤ ᱨᱮᱜᱮ ᱞᱚᱞᱚᱜ ᱜᱟᱰᱟ ᱵᱟᱹᱞᱤ, ᱱᱟᱥᱮᱢ ᱞᱟᱸᱫᱟᱭ ᱨᱮᱜᱮ ᱯᱷᱩᱴᱟᱹᱜ ᱵᱟᱲᱜᱮ ᱢᱟᱹᱞᱤ᱾ ᱟᱨ ᱱᱩᱠᱩ ᱡᱟᱛᱨᱟ ᱧᱮᱞ ᱠᱚᱲᱟ ᱪᱮᱫ ᱮᱢ ᱪᱤᱠᱟ ᱠᱮᱫ ᱠᱚᱨᱮ ᱠᱩᱲᱤ? ᱱᱩᱠᱩ ᱢᱟ ᱡᱚᱛᱚ ᱨᱮᱠᱚ ᱜᱷᱟᱞᱟ ᱜᱷᱟᱞᱤ᱾ ᱥᱟᱹᱨᱤ ᱜᱮ ᱫᱟᱫᱟ, ᱥᱤᱵᱤᱞᱟ ᱠᱷᱟᱱᱴᱟᱲ ᱜᱟᱱᱛᱷᱟᱨ᱾ ᱥᱟᱹᱨᱤ ᱜᱮ ᱫᱟᱫᱟ, ᱥᱤᱵᱤᱞᱟ ᱠᱷᱟᱱᱴᱟᱲ ᱜᱟᱱᱛᱷᱟᱨ᱾ ᱵᱟᱞᱮ ᱵᱟᱲᱟᱭᱟ ᱪᱮᱫ ᱦᱚᱸ ᱢᱳᱦᱤᱱᱤ ᱢᱟᱱᱛᱷᱟᱨ᱾ ᱟᱪᱪᱷᱟ᱾ ᱮᱱᱛᱮ ᱨᱮᱦᱚᱸ ᱞᱟᱹᱭ ᱢᱮᱥᱮ, ᱮᱭ ᱯᱮᱲᱟ ᱫᱟᱫᱟ, ᱪᱤᱠᱟᱹᱛᱮ ᱟᱢ ᱴᱷᱮᱱᱤᱧ ᱛᱷᱩᱢ ᱛᱷᱟᱨ? ᱟᱪᱪᱷᱟ ᱠᱟᱛᱷᱟ᱾ ᱦᱮᱛᱮᱭᱟ, ᱮᱴᱟᱜ ᱠᱩᱲᱤ ᱦᱩᱱᱟᱹᱝ ᱠᱚ ᱯᱚᱴᱟᱣᱮᱧ ᱠᱷᱟᱱ ᱱᱩᱭᱮ ᱢᱮᱛᱟᱹᱧᱟ ᱩᱱᱤ ᱥᱮ ᱱᱟᱹᱭᱮ ᱯᱚᱴᱟᱣ ᱢᱮᱭᱟ᱾ ᱩᱱᱤ ᱢᱟ ᱰᱟᱭᱨᱮᱠᱴ ᱟᱡ ᱜᱮ ᱯᱨᱚᱯᱳᱡᱽ ᱤᱧ ᱠᱟᱱ ᱫᱚᱭ᱾ ᱤᱥ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱪᱮᱠᱟᱛᱮ ᱤᱧ ᱴᱷᱮᱱᱮᱢ ᱛᱷᱩᱢ ᱛᱷᱟᱨᱟ, ᱚᱱᱟ ᱢᱟ ᱛᱟᱭᱱᱚᱢᱤᱧ ᱞᱟᱹᱭᱟᱢᱟ᱾ ᱚᱱᱟ ᱢᱟᱲᱟᱝ ᱨᱮ ᱢᱤᱫᱴᱟᱝ ᱠᱩᱠᱞᱤᱧ ᱫᱚᱦᱚᱭᱟ, ᱞᱟᱹᱭᱟᱹᱧᱟᱢ? ᱞᱟᱹᱭ ᱢᱮ᱾ ᱥᱟᱹᱨᱤ ᱜᱮᱢ ᱞᱟᱹᱭᱟᱹᱧᱟ ᱛᱚ? ᱦᱮᱸ᱾ ᱥᱟᱹᱨᱤ ᱜᱮᱢ ᱞᱟᱹᱭᱟᱹᱧᱟ ᱛᱚ? ᱟᱢ ᱞᱟᱹᱭ ᱢᱮᱥᱮ᱾ ᱞᱩᱴᱤ ᱞᱤᱴᱟᱹ ᱵᱟᱜᱟᱱ ᱜᱩᱞᱟᱹᱪᱤ, ᱥᱚᱱᱚ ᱯᱟᱣᱰᱟᱨ ᱛᱮ ᱢᱮᱫᱦᱟᱢ ᱯᱚᱛᱟᱣ᱾ ᱞᱩᱴᱤ ᱞᱤᱴᱟᱹ ᱵᱟᱜᱟᱱ ᱜᱩᱞᱟᱹᱪᱤ, ᱥᱚᱱᱚ ᱯᱟᱣᱰᱟᱨ ᱛᱮ ᱢᱮᱫᱦᱟᱢ ᱯᱚᱛᱟᱣ᱾ ᱥᱟᱠ ᱯᱤᱪᱷᱤ ᱥᱟᱹᱲᱤᱢ ᱵᱚᱫᱚᱞ, ᱪᱩᱨᱤᱛ ᱵᱚᱫᱚᱞ ᱨᱩᱯᱮᱢ ᱥᱚᱫᱚᱨ᱾ ᱞᱟᱹᱭ ᱢᱮᱥᱮ ᱯᱮᱲᱟ ᱢᱟᱹᱭ, ᱪᱷᱟᱹᱰᱩᱭᱟᱢ ᱛᱤᱱᱟᱹᱜ ᱫᱷᱟᱣ? ᱛᱤᱱᱟᱹᱜ ᱫᱷᱟᱣ? ᱪᱟᱵᱟ ᱠᱤᱫᱤᱧᱟᱢ᱾ ᱭᱟ, ᱦᱟᱱᱛᱮ ᱨᱮ ᱨᱚᱯᱚᱲᱤᱧ ᱢᱮᱥᱮ᱾ ᱦᱮᱸ? ᱢᱟᱱᱮᱢ ᱪᱷᱟᱹᱰᱩᱭ ᱜᱮᱭᱟ ᱛᱚ? ᱵᱟᱝᱟ, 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 ᱵᱟᱝᱟ᱾ ᱵᱟᱝᱟ ᱥᱮ ᱦᱚᱸ, ᱡᱟᱦᱟᱱᱟᱜ ᱜᱮ ᱞᱟᱹᱭ ᱢᱮ᱾ ᱵᱟᱝᱟ᱾ ᱪᱷᱟᱹᱰᱩᱭᱟᱢ ᱥᱮ ᱵᱟᱝᱟ? ᱦᱮᱸ? ᱵᱚᱭᱦᱟ ᱠᱚᱭ ᱪᱷᱟᱹᱰᱩᱭ ᱜᱮᱭᱟ ᱡᱮ᱾ ᱴᱷᱤᱠ ᱜᱮᱭᱟ? ᱤᱱᱟᱹ ᱜᱮ ᱠᱚᱢᱮᱱᱴ ᱯᱮ ᱛᱟᱵᱚᱱ, ᱦᱮᱸ ᱥᱮ? ᱪᱚᱞᱚ, ᱱᱤᱛᱚᱜ ᱢᱤᱫᱴᱟᱝ ᱫᱚᱢᱫᱟᱨ ᱥᱮᱨᱮᱧ ᱵᱚ ᱟᱸᱡᱚᱢᱟ᱾ ᱡᱟᱦᱟᱸ ᱫᱚ, ᱡᱟᱦᱟᱸᱭᱟᱜ ᱛᱟᱺᱜᱤ ᱛᱟᱲᱟᱜ ᱨᱮᱵᱚ ᱛᱟᱦᱮᱸ ᱠᱟᱱᱟ, ᱡᱟᱦᱟᱸᱭᱟᱜ ᱯᱷᱮᱥ ᱯᱷᱤᱜᱟᱨ ᱧᱮᱞ ᱠᱟᱛᱮ ᱡᱟᱦᱟᱸᱭᱟᱜ ᱟᱲᱟᱝ ᱟᱸᱡᱚᱢ ᱥᱟᱱᱟᱭᱮᱫ ᱵᱚᱱ ᱛᱟᱦᱮᱸᱫ, ᱩᱱᱤ ᱤᱭᱩᱴᱩᱵ ᱫᱩᱱᱤᱭᱟᱹ ᱨᱤᱱᱤᱡ ᱱᱚᱢᱵᱚᱨ 1 ᱠᱤᱥᱟᱹᱬ ᱥᱤᱝᱜᱟᱨ ᱢᱤᱥᱴᱟᱨ ᱩᱫᱚᱭᱱᱟᱛᱷ ᱦᱟᱸᱥᱫᱟ ᱜᱚᱢᱠᱮ ᱛᱤᱠᱤᱱ ᱠᱤᱱ ᱦᱤᱡᱩᱜ ᱠᱟᱱᱟ᱾ ᱟᱨ ᱟᱹᱠᱤᱱᱟᱜ ᱨᱟᱦᱟ ᱨᱟᱥᱟ ᱵᱚ ᱟᱸᱡᱚᱢᱟ᱾ ᱛᱚᱵᱮ ᱫᱮᱞᱟ ᱵᱚᱱ ᱥᱟᱱᱟᱢ ᱦᱚᱲ ᱠᱚᱛᱮ ᱛᱤ ᱛᱷᱟᱭᱚ ᱠᱟᱛᱮ ᱵᱚ ᱥᱟᱹᱜᱩᱱ ᱫᱟᱨᱟᱢ ᱠᱤᱱᱟ ᱩᱱᱠᱤᱱ ᱯᱟᱹᱨᱩᱠᱷᱤᱭᱟᱹ ᱥᱮᱨᱮᱧ ᱥᱤᱠᱟᱹᱨᱤᱭᱟᱹ ᱢᱤᱥᱴᱟᱨ ᱩᱫᱚᱭᱱᱟᱛᱷ ᱦᱟᱸᱥᱫᱟ ᱜᱚᱢᱠᱮ ᱛᱤᱠᱤᱱ᱾ ᱞᱟᱡ ᱯᱩᱴᱷᱩᱡ ᱟᱨ ᱵᱟᱝᱢᱟ ᱢᱚᱪᱟ ᱪᱟᱜᱟᱲ, ᱡᱚᱡᱚᱢ ᱠᱟᱱᱟ ᱵᱟᱹᱨᱯᱟᱫᱟ ᱵᱚᱰᱟ ᱠᱚ, ᱟᱡᱟᱨ ᱡᱚᱴᱟᱭ ᱟᱨ ᱵᱟᱝᱢᱟ ᱡᱚᱦᱟ ᱡᱚᱯᱚᱫ ᱮᱱ᱾ ᱱᱮᱛᱟᱨ ᱵᱟᱯᱞᱟ ᱠᱚᱲᱟ ᱯᱚᱴᱟᱭᱮᱫ ᱠᱚᱣᱟ ᱠᱚ ᱮᱴᱟᱜ ᱦᱚᱲ ᱨᱤᱱ ᱵᱟᱹᱦᱩ᱾ ᱟᱪᱪᱷᱟ, ᱠᱷᱟᱹᱞᱤ ᱵᱟᱯᱞᱟ ᱠᱚᱲᱟ ᱜᱮ ᱮᱴᱟᱜ ᱦᱚᱲ ᱨᱤᱱ ᱵᱟᱹᱦᱩ ᱫᱚᱞᱮ ᱯᱚᱴᱟᱭᱮᱫ ᱠᱚᱣᱟ, ᱵᱟᱝ ᱥᱮ? ᱟᱨ ᱟᱯᱮ ᱵᱟᱹᱦᱩ ᱠᱩᱲᱤ ᱫᱚ ᱮᱴᱟᱜ ᱦᱚᱲ ᱨᱤᱱ ᱦᱮᱨᱮᱞ ᱫᱚ ᱵᱟᱯᱮ ᱯᱚᱴᱟᱭᱮᱫ ᱠᱚᱛᱮ? ᱢᱟᱥᱮ, ᱢᱟᱥᱮ ᱞᱟᱹᱭ ᱜᱚᱫ ᱢᱮ, ᱱᱚᱣᱟ ᱫᱚ ᱛᱤᱱᱟᱹᱜ ᱥᱟᱹᱨᱤ ᱥᱮ ᱮᱲᱮ ᱠᱟᱛᱷᱟ? ᱞᱟᱹᱭ ᱢᱮ, ᱟᱯᱮ ᱵᱟᱹᱦᱩ ᱠᱩᱲᱤ ᱫᱚ ᱪᱮᱫ ᱮᱴᱟᱜ ᱦᱚᱲ ᱨᱮᱱ ᱠᱚᱲᱟ ᱵᱟᱯᱮ ᱯᱚᱴᱟᱣᱮᱫ ᱠᱚᱛᱮ? ᱚᱱᱮ ᱵᱟᱠᱚ ᱞᱟᱹᱭᱟ, ᱥᱤᱝᱜᱟᱯᱩᱨᱤ ᱠᱟᱭᱨᱟ ᱡᱚᱢ ᱫᱚ ᱥᱤᱵᱤᱞ ᱥᱚᱲᱚᱢ ᱧᱮᱞᱚᱜ ᱪᱮᱛᱟᱱ ᱵᱮᱨᱮᱞ᱾ ᱥᱟᱹᱨᱤ ᱥᱮ ᱵᱟᱝᱟ ᱵᱚᱭᱦᱟ ᱞᱟᱹᱭ ᱯᱮ? ᱥᱤᱝᱜᱟᱯᱩᱨᱤ ᱠᱟᱭᱨᱟ ᱡᱚᱢ ᱫᱚ ᱥᱤᱵᱤᱞ ᱥᱚᱲᱚᱢ ᱧᱮᱞᱚᱜ ᱪᱮᱛᱟᱱ ᱵᱮᱨᱮᱞ᱾ ᱱᱟᱦᱟᱜ ᱱᱮᱛᱟᱨ ᱵᱟᱹᱦᱩ ᱠᱩᱲᱤ ᱨᱚᱲ ᱢᱟ ᱛᱟᱠᱚ ᱥᱤᱵᱤᱞ ᱥᱚᱲᱚᱢ, ᱫᱚᱦᱚᱭᱮᱫ ᱛᱟᱠᱚ ᱰᱚᱵᱚᱞ ᱰᱚᱵᱚᱞ ᱦᱮᱨᱮᱞ᱾ ᱥᱟᱹᱨᱤ ᱜᱮ ᱥᱮ ᱪᱮᱫ? ᱫᱚᱦᱚᱭᱮᱫ ᱠᱚ ᱛᱟᱠᱚ? ᱵᱟᱝᱟ ᱥᱮ? ᱵᱚᱨᱚᱝ ᱟᱠᱚ ᱜᱮ ᱵᱟᱨᱭᱟ ᱯᱮᱭᱟ ᱚᱱᱠᱟ ᱠᱚ ᱪᱷᱩᱴᱠᱤ ᱟᱵᱚᱱ ᱠᱟᱱᱟ᱾ ᱟᱪᱪᱷᱟ᱾ ᱡᱷᱤᱯᱤᱨ ᱡᱷᱤᱯᱤᱨ ᱫᱟᱜ ᱛᱮ ᱱᱟᱹᱭ ᱜᱟᱰᱟ ᱫᱚ ᱵᱟᱝ᱾ ᱡᱷᱤᱯᱤᱨ ᱡᱷᱤᱯᱤᱨ ᱫᱟᱜ ᱛᱮ ᱱᱟᱹᱭ ᱜᱟᱰᱟ ᱫᱚ ᱵᱟᱹᱱᱩᱜ᱾ ᱟᱞᱮ ᱠᱩᱲᱤ ᱦᱚᱯᱚᱱ ᱢᱟ ᱡᱚᱲᱚᱜ ᱥᱟᱱᱟ ᱞᱮ᱾ ᱟᱯᱮ ᱠᱚᱲᱟ ᱦᱚᱯᱚᱱ ᱜᱮᱛᱚ ᱵᱟᱝ ᱯᱮ ᱜᱟᱱᱚᱜ᱾ ᱟᱪᱪᱷᱟ, ᱪᱮᱫᱟᱜ ᱵᱟᱞᱮ ᱜᱟᱱᱚᱜᱼᱟ? ᱚᱱᱟ ᱨᱮᱱᱟᱜ ᱦᱚᱸ ᱡᱟᱦᱟᱱᱟᱜ ᱢᱤᱫᱴᱟᱝ ᱠᱟᱨᱚᱱ ᱫᱚ ᱛᱟᱦᱮᱸ ᱠᱚᱜ ᱜᱮᱭᱟ ᱯᱟᱞᱮᱱ᱾ ᱤᱧᱟᱹᱜ ᱩᱭᱦᱟᱹᱨ ᱫᱚ ᱦᱚᱴᱟᱛ ᱪᱮᱫᱟᱜ ᱟᱞᱮ ᱵᱟᱯᱞᱟ ᱵᱟᱞᱮ ᱨᱮᱵᱮᱱᱟ? ᱦᱚᱸ ᱥᱮ ᱵᱟᱝᱟ ᱵᱚᱭᱦᱟ? ᱠᱤᱱᱛᱩ ᱠᱩᱲᱤ ᱦᱚᱯᱚᱱ 16 ᱵᱚᱨᱥᱚ ᱪᱮᱫ 14 ᱵᱚᱨᱥᱚ ᱨᱮᱦᱚᱸ ᱠᱚ ᱡᱟᱶᱟᱭᱚᱜ ᱠᱟᱱᱟ᱾ ᱟᱞᱮ ᱪᱮᱫᱟᱜ ᱵᱟᱞᱮ ᱨᱮᱵᱮᱱᱟ? ᱠᱟᱛᱷᱟ ᱦᱩᱭᱩᱜ ᱠᱟᱱᱟ, ᱚᱱᱮ ᱵᱟᱠᱚ ᱢᱮᱱᱟ ᱥᱮ, ᱥᱤᱢ ᱵᱤᱞᱤ ᱧᱮᱞᱛᱮ ᱵᱚᱭᱦᱟ ᱵᱟᱝ ᱜᱮ ᱨᱚᱲᱚᱜᱚᱜᱼᱟ, ᱵᱤᱞᱤ ᱠᱷᱚᱱ ᱫᱚ ᱥᱟᱺᱰᱤ ᱜᱮ ᱠᱟᱴᱟᱜ ᱟᱭ ᱢᱮᱱᱛᱮ᱾ ᱪᱮᱫᱟᱜ ᱥᱮ ᱠᱟᱞᱚᱴ ᱦᱚᱸᱭ ᱦᱩᱭ ᱫᱟᱲᱮᱭᱟᱜ ᱜᱮᱭᱟ᱾ ᱥᱤᱢ ᱵᱤᱞᱤ ᱧᱮᱞᱛᱮ ᱵᱚᱭᱦᱟ ᱵᱟᱝ ᱜᱮ ᱨᱚᱲᱚᱜᱚᱜᱼᱟ, ᱵᱤᱞᱤ ᱠᱷᱚᱱ ᱫᱚ ᱥᱟᱺᱰᱤ ᱜᱮ ᱠᱟᱴᱟᱜ ᱟᱭ ᱢᱮᱱᱛᱮ᱾ ᱪᱮᱫᱟᱜ ᱥᱮ ᱠᱟᱞᱚᱴ ᱦᱚᱸᱭ ᱦᱩᱭ ᱠᱚᱜ ᱜᱮᱭᱟ᱾ ᱟᱨ ᱱᱚᱜᱼᱚᱭ ᱱᱤᱝᱠᱟᱱ ᱪᱚᱨᱚᱠ ᱪᱤᱠᱟᱹᱲ ᱪᱮᱦᱨᱟ ᱠᱩᱲᱤ ᱧᱮᱞᱛᱮ ᱵᱚᱭᱦᱟ ᱵᱟᱝ ᱜᱮ ᱨᱚᱲᱚᱜᱚᱜᱼᱟ, ᱠᱩᱲᱤᱴᱟᱜ ᱯᱤᱭᱚᱨ ᱮ ᱰᱟᱺᱜᱩᱣᱟᱹ ᱜᱮᱭᱟ ᱢᱮᱱᱛᱮ᱾ ᱪᱮᱫᱟᱜ ᱥᱮ ᱯᱟᱞᱮᱱ ᱢᱚᱬᱮ ᱪᱷᱟᱹᱰᱩᱭ ᱦᱚᱸᱭ ᱦᱩᱭ ᱠᱚᱜ ᱜᱮᱭᱟ᱾ ᱛᱚᱵᱮ ᱫᱮᱞᱟ ᱵᱚᱱ ᱥᱟᱱᱟᱢ ᱡᱟᱛᱨᱟ ᱧᱮᱞ ᱯᱮᱲᱟ ᱦᱚᱲ ᱠᱚ, ᱱᱤᱛᱚᱜ ᱟᱨ ᱢᱤᱫᱴᱟᱝ ᱦᱟᱴᱵᱤᱴ ᱨᱮ ᱰᱮᱱᱥ ᱵᱚᱱ ᱧᱮᱞᱟ᱾ ᱱᱚᱣᱟ ᱰᱮᱱᱥ ᱫᱚ ᱟᱹᱜᱩ ᱠᱟᱛᱮ ᱠᱚ ᱦᱤᱡᱩᱜ ᱠᱟᱱᱟ ᱟᱞᱮ ᱱᱚᱣᱟ ᱡᱟᱛᱨᱟ ᱢᱚᱦᱚᱞ ᱵᱟᱵᱟ ᱢᱩᱱᱤ ᱨᱩᱥᱤ ᱚᱯᱮᱨᱟ ᱨᱮᱱ ᱜᱟᱫᱮᱞ ᱜᱟᱫᱮᱞ ᱦᱟᱨᱟ ᱡᱩᱣᱟᱹᱱ ᱨᱟᱛᱟ ᱠᱚᱲᱟ ᱠᱩᱲᱤ ᱠᱚ, ᱡᱟᱦᱟᱸ ᱫᱚ ᱥᱮᱨᱮᱧ ᱨᱮᱱᱟᱜ ᱨᱚᱲ ᱛᱟᱦᱮᱱ ᱠᱟᱱᱟ ᱨᱟᱹᱵᱩᱲ ᱠᱷᱟᱢᱪᱟ᱾ ᱥᱮᱨᱮᱧ ᱨᱮᱱᱟᱜ ᱨᱚᱲ ᱫᱚ ᱛᱟᱦᱮᱱ ᱠᱟᱱᱟ ᱨᱟᱹᱵᱩᱲ ᱠᱷᱟᱢᱪᱟ᱾ अरे कौन कहता है दुनिया में बड़ो झड़ी खराब है? अरे कौन कहता है दुनिया में बड़ो झड़ी खराब है? उसका तो दिमाग खराब है। इलाज करो उसको हांडी भट्टी में, पिला दो एक पैक रफल बट्टी में। इलाज करो उसको हांडी भट्टी में, पिला दो एक पैक रफल बट्टी में। फिर देखो पेशेंट का धमाल। भाई जितने भी टेस्ट देखे हैं ना, इसमें बुरे सोचने की कोई बात नहीं। ये सब देसी पाउडर का सब कमाल, समझे ना? ठीक, ठीक। ᱛᱚ ᱧᱮᱞᱮ ᱯᱮᱲᱟ ᱠᱚ ᱥᱟᱱᱟᱢ ᱠᱚ, ᱵᱷᱟᱞᱮ ᱛᱮᱦᱮᱧ ᱫᱚ ᱢᱤᱫ ᱦᱚᱲ ᱵᱟᱨᱭᱟ ᱡᱟᱭᱜᱟ ᱨᱮ, ᱵᱟᱨᱭᱟ ᱰᱷᱚᱸᱜᱟ ᱨᱮ ᱡᱟᱭᱜᱟᱭ ᱮᱢ ᱟᱠᱟᱫᱼᱟ, ᱩᱱᱤ ᱫᱚ ᱦᱩᱭᱩᱜ ᱠᱟᱱᱟ ᱢᱟᱭᱥᱮᱞ ᱩᱫᱚᱭ ᱦᱟᱸᱥᱫᱟ, ᱦᱮᱸ ᱥᱮ? ᱡᱟᱦᱟᱸ ᱞᱮᱠᱟ ᱢᱩᱥᱟᱹᱨ ᱯᱮ ᱧᱮᱞᱮᱫ ᱛᱟᱭᱟ, ᱚᱱᱠᱟᱱ ᱦᱚᱲ ᱫᱚ ᱵᱟᱝ ᱠᱟᱱᱟ᱾ ᱟᱨ ᱡᱟᱦᱟᱸᱭ ᱠᱚᱧ ᱞᱟᱹᱭ ᱫᱚᱦᱚ ᱟᱯᱮ, ᱡᱟᱦᱟᱸᱭ ᱠᱚ HD DSLR camera ᱛᱮᱯᱮ ᱯᱷᱳᱴᱳᱧ ᱠᱟᱱᱟ, ᱮᱱᱦᱚᱸ ᱵᱞᱮᱠ ᱮᱱᱰ ᱦᱳᱣᱟᱭᱤᱴ ᱨᱮᱜᱮ ᱯᱮ ᱧᱮᱞᱤᱧᱟ, ᱠᱟᱨᱚᱱ ᱢᱟᱞ ᱜᱤᱧ ᱚᱱᱠᱟᱱᱟ, ᱦᱮᱸ ᱥᱮ? ᱦᱮᱸᱫᱮ ᱦᱚᱲ ᱦᱮᱸᱫᱮ ᱰᱨᱮᱥ ᱚᱠᱟ ᱞᱮᱠᱟᱢ ᱧᱮᱞᱚᱜᱼᱟ, ᱦᱮᱸ ᱥᱮ ᱵᱷᱟᱹᱭ? ᱦᱮᱸ, ᱴᱷᱤᱠ, ᱴᱷᱤᱠ᱾ ᱠᱚᱲᱟ ᱠᱩᱲᱤ ᱠᱟᱛᱷᱟᱧ ᱞᱟᱹᱭᱟ, ᱦᱟᱲᱟᱢ ᱵᱩᱲᱦᱤ ᱠᱟᱛᱷᱟᱧ ᱞᱟᱹᱭᱟ, ᱥᱮ ᱜᱤᱫᱽᱨᱟᱹ ᱠᱟᱛᱷᱟᱧ ᱞᱟᱹᱭᱟ, ᱦᱮᱸ ᱥᱮ? ᱵᱷᱟᱹᱭ, ᱱᱟᱦᱟᱜ ᱪᱟᱪᱚ ᱠᱮᱴᱮᱡ ᱠᱚᱲᱟ ᱜᱤᱫᱽᱨᱟᱹ ᱵᱷᱤᱸᱫᱟᱹᱲ ᱞᱮᱱᱠᱷᱟᱱ ᱛᱚᱣᱟ ᱜᱮᱠᱚ ᱩᱞᱟᱹᱭ᱾ ᱱᱟᱦᱟᱜ ᱪᱟᱪᱚ ᱠᱮᱴᱮᱡ ᱠᱚᱲᱟ ᱜᱤᱫᱽᱨᱟᱹ ᱵᱷᱤᱸᱫᱟᱹᱲ ᱞᱮᱱᱠᱷᱟᱱ ᱛᱚᱣᱟ ᱜᱮᱠᱚ ᱩᱞᱟᱹᱭ᱾ ᱩᱱᱠᱩ ᱜᱮ ᱟᱨᱦᱚᱸ ᱠᱩᱲᱤ ᱥᱟᱢᱟᱝ ᱨᱮ ᱛᱤᱸᱜᱩ ᱠᱟᱛᱮ "I love you" ᱠᱚ ᱞᱟᱹᱭ᱾ I love you ᱫᱚ ᱵᱟᱝ ᱠᱟᱱᱟ ᱤᱝᱨᱮᱡᱤ ᱟᱲᱟᱝ ᱨᱮᱱᱟᱜ ᱯᱮᱭᱟ ᱣᱟᱨᱰ᱾ I love you ᱫᱚ ᱵᱟᱝ ᱠᱟᱱᱟ ᱤᱝᱨᱮᱡᱤ ᱟᱲᱟᱝ ᱨᱮᱱᱟᱜ ᱯᱮᱭᱟ ᱣᱟᱨᱰ᱾ ᱚᱱᱟ ᱫᱚ ᱠᱟᱱᱟ ᱫᱩᱞᱟᱹᱲ ᱮᱛᱚᱦᱚᱵ ᱨᱮᱱᱟᱜ ᱯᱟᱥᱣᱟᱨᱰ᱾ ᱵᱷᱟᱹᱭ, ᱧᱮᱞᱮ ᱯᱮ ᱠᱚ, ᱡᱟᱦᱟᱸ ᱛᱤᱱᱟᱹᱜ ᱱᱮᱦᱚᱨ ᱯᱮ, ᱪᱮᱫ ᱤᱧ ᱞᱟᱹᱭᱟ? ᱡᱟᱦᱟᱸᱭ ᱠᱚ ᱡᱩᱫᱤ ᱵᱮᱥ ᱵᱟᱯᱮ ᱵᱩᱡᱷᱟᱹᱣ ᱞᱮᱠᱷᱟᱱ ᱮᱜᱮᱨ ᱦᱚᱸᱯᱮ ᱮᱜᱮᱨ ᱫᱟᱲᱮᱭᱟᱹᱧᱟ᱾ ᱪᱮᱫᱟᱜ ᱤᱧ ᱫᱚ ᱮᱜᱮᱨ ᱯᱨᱩᱯᱷ ᱦᱚᱲ ᱠᱟᱹᱱᱟᱹᱧ, ᱦᱮᱸ ᱥᱮ? ᱥᱟᱦᱟᱣ ᱤᱧ ᱜᱮᱭᱟ, ᱦᱮᱸ ᱥᱮ? ᱦᱚᱸ᱾ ᱠᱚᱲᱟ ᱠᱩᱲᱤ ᱠᱟᱛᱷᱟ ᱢᱤᱫ ᱡᱩᱜᱽ ᱠᱩᱲᱤ ᱱᱚᱝᱠᱟ ᱦᱚᱸᱠᱚ ᱱᱟᱹᱠᱤᱡᱚᱜ ᱠᱟᱱ ᱛᱟᱦᱮᱸ, ᱱᱚᱛᱮ ᱱᱚᱝᱠᱟ, ᱱᱚᱰᱮ ᱱᱚᱝᱠᱟ, ᱱᱚᱰᱮ᱾ ᱟᱫᱚ ᱱᱚᱝᱠᱟᱧ ᱵᱩᱡᱷᱟᱹᱣ ᱠᱮᱫ ᱤᱧ ᱦᱤᱥᱟᱹᱵ ᱛᱮᱫᱚ, ᱡᱮᱢᱚᱱ ᱜᱟᱹᱭ ᱢᱤᱦᱩ ᱱᱟᱣᱟ ᱛᱮ ᱡᱟᱞ ᱥᱚᱢᱟᱱ ᱟᱠᱟᱫᱮ ᱞᱮᱠᱟ, ᱦᱮᱸ ᱥᱮ? ᱦᱮᱸ? ᱚᱱᱠᱟ ᱥᱮ ᱤᱱᱟᱹ ᱦᱟᱹᱨᱤᱡ ᱠᱟᱛᱷᱟ ᱵᱟᱹᱱᱩᱜ ᱟᱱᱟ ᱦᱳ᱾ ᱢᱤᱫ ᱡᱚᱠᱷᱚᱱ ᱠᱚᱲᱟ ᱜᱤᱫᱽᱨᱟᱹ ᱱᱟᱹᱠᱤᱡ ᱯᱮ ᱧᱮᱞ ᱞᱮᱜᱼᱟ, ᱱᱚᱝᱠᱟ ᱛᱮ ᱠᱷᱮᱸᱰᱟᱨ ᱢᱮᱸᱰᱟᱨ, ᱱᱚᱝᱠᱟ ᱛᱮ ᱱᱚᱰᱮ ᱫᱚ ᱱᱤᱝᱠᱟᱹ ᱵᱩᱥᱟᱹᱜ ᱥᱟᱺᱰᱤ ᱫᱚ ᱪᱚᱜ ᱞᱮᱠᱟ, ᱦᱮᱸ ᱥᱮ? ᱚᱱᱠᱟ ᱛᱟᱦᱮᱸ ᱠᱟᱱᱟ ᱥᱮ? ᱦᱮᱸ᱾ ᱢᱮᱱᱠᱷᱟᱱ ᱪᱤᱠᱟᱹᱭᱟᱢ? ᱥᱮᱫᱟᱭ ᱫᱚ ᱟᱞᱮ ᱫᱚ ᱚᱱᱠᱟ ᱫᱚ ᱩᱨᱩ ᱜᱷᱟᱣ ᱠᱚᱠᱚ ᱡᱩᱞᱩᱯᱚᱜ ᱠᱟᱱ ᱛᱟᱦᱮᱸ ᱟᱞᱮ ᱡᱩᱜᱽ ᱨᱮᱫᱚ, ᱦᱮᱸ ᱥᱮ? ᱦᱮᱸ᱾ ᱵᱷᱟᱹᱭ, ᱠᱟᱹᱴᱤᱡ ᱠᱟᱹᱴᱤᱡ ᱠᱚᱲᱟ, ᱠᱟᱹᱴᱤᱡ ᱠᱟᱹᱴᱤᱡ ᱠᱩᱲᱤ ᱱᱚᱝᱠᱟ ᱠᱚ ᱫᱩᱞᱟᱹᱲᱤᱜᱼᱟ, ᱦᱮᱸ ᱥᱮ? ᱱᱚᱣᱟ ᱫᱚ 5G ᱨᱮᱱᱟᱜ ᱟᱥᱟᱨ ᱠᱟᱱᱟ ᱥᱮ 4G ᱨᱮᱱᱟᱜ ᱟᱥᱟᱨ ᱠᱟᱱᱟ, ᱵᱟᱹᱧ ᱢᱮᱱ ᱠᱮᱭᱟ, ᱢᱮᱱᱠᱷᱟᱱ ᱱᱚᱣᱟ ᱠᱟᱛᱷᱟ ᱜᱤᱧ ᱢᱮᱱᱟ, ᱠᱤᱪᱷᱩ ᱫᱤᱱ ᱛᱟᱭᱚᱢ ᱛᱮ ᱫᱩᱞᱟᱹᱲ ᱛᱚᱯᱟᱜ ᱮᱱᱟ, ᱫᱩᱞᱟᱹᱲ ᱦᱚᱪᱚ ᱮᱱᱟ, ᱫᱩᱞᱟᱹᱲ ᱨᱮᱱᱟᱜ ᱢᱚᱨᱢᱚ ᱜᱮ ᱵᱟᱠᱚ ᱵᱩᱡᱷᱟᱹᱣᱟ᱾ ᱫᱩᱞᱟᱹᱲ ᱫᱚ ᱚᱠᱟ ᱠᱚ ᱢᱮᱛᱟᱜᱼᱟ? ᱡᱟᱦᱟᱸ ᱟᱭᱳ ᱥᱟᱞᱟᱜ ᱫᱩᱞᱟᱹᱲ, ᱡᱟᱦᱟᱸ ᱵᱟᱵᱟ ᱥᱟᱞᱟᱜ ᱫᱩᱞᱟᱹᱲ, ᱢᱮᱱᱠᱷᱟᱱ ᱱᱩᱠᱩ ᱫᱩᱞᱟᱹᱲ ᱦᱚᱲᱢᱚ ᱨᱮᱱᱟᱜ ᱥᱟᱹᱜᱟᱹᱭ ᱫᱩᱞᱟᱹᱲ ᱠᱚ ᱵᱮᱱᱟᱣ ᱠᱟᱜᱼᱟ᱾ ᱱᱚᱣᱟ ᱫᱚ ᱚᱠᱟ ᱞᱮᱠᱟᱱ ᱫᱩᱞᱟᱹᱲ, ᱦᱮᱸ ᱥᱮ? ᱠᱤᱪᱷᱩ ᱫᱤᱱ ᱛᱟᱭᱚᱢ ᱛᱮ ᱫᱩᱞᱟᱹᱲ ᱛᱚᱯᱟᱜ ᱮᱱᱟ, ᱫᱩᱞᱟᱹᱲ ᱨᱚᱪᱚᱫ ᱮᱱᱟ᱾ ᱛᱤᱱ ᱵᱷᱳᱨ ᱠᱤᱱ ᱫᱩᱞᱟᱹᱲ, ᱩᱱ ᱫᱷᱚᱨ ᱫᱚ ᱢᱮᱱᱮᱜᱼᱟ, "ᱮ ᱜᱚ, ᱥᱮᱨᱢᱟ ᱦᱚᱸ ᱪᱚᱨᱚᱠ ᱧᱮᱞᱚᱜ, ᱡᱩᱫᱤ ᱪᱟᱸᱫᱚ ᱤᱯᱤᱞ ᱠᱚ ᱛᱟᱦᱮᱱᱟ, ᱵᱩᱨᱩ ᱦᱚᱸ ᱪᱮᱦᱨᱟ ᱧᱮᱞᱚᱜᱼᱟ, ᱡᱩᱫᱤ ᱡᱷᱟᱨᱱᱟ ᱛᱟᱦᱮᱱᱟ, ᱫᱚᱨᱭᱟ ᱦᱚᱸ ᱪᱚᱨᱚᱠ ᱧᱮᱞᱚᱜᱼᱟ, ᱡᱩᱫᱤ ᱰᱷᱮᱣᱮ ᱛᱟᱦᱮᱱᱟ, ᱟᱨ ᱤᱧ ᱦᱚᱸ ᱯᱟᱞᱮ ᱪᱚᱨᱚᱠ ᱤᱧ ᱧᱮᱞᱚᱜᱼᱟ, ᱥᱟᱶᱨᱮ ᱟᱢᱮᱢ ᱛᱟᱦᱮᱱᱟ᱾" ᱦᱮᱸ, ᱥᱮᱬᱟ ᱟᱹᱥᱤ ᱠᱚᱨᱮ ᱫᱚ ᱵᱟᱢ ᱧᱮᱞ ᱟᱠᱟᱱᱟ, ᱪᱮᱫ ᱞᱮᱠᱟᱢ ᱧᱮᱞᱚᱜ ᱠᱟᱱᱟ ᱢᱮᱱᱛᱮ, ᱦᱮᱸ ᱥᱮ? ᱠᱤᱪᱷᱩ ᱫᱤᱱ ᱛᱟᱭᱚᱢ ᱫᱩᱞᱟᱹᱲ ᱛᱚᱯᱟᱜ ᱮᱱᱟ, ᱫᱩᱞᱟᱹᱲ ᱨᱚᱪᱚᱫ ᱮᱱᱟ, ᱢᱟᱹᱭᱟᱜ ᱦᱚᱸ ᱩᱭᱦᱟᱹᱨ ᱵᱟᱹᱱᱩᱜ, ᱵᱟᱹᱵᱩᱣᱟᱜ ᱦᱚᱸ ᱵᱷᱟᱹᱵᱤᱛ ᱵᱟᱹᱱᱩᱜ᱾ ᱢᱟᱹᱭᱮ ᱢᱮᱱ ᱡᱚᱝ ᱠᱟᱱᱟ, "ᱟᱨᱮ ᱥᱮᱨᱢᱟ ᱡᱟᱹᱲᱤ ᱠᱷᱟᱱ ᱜᱮ ᱥᱟᱶᱟᱭ, ᱨᱩᱯ ᱛᱟᱦᱮᱱ ᱠᱷᱟᱱ ᱜᱮ ᱡᱟᱶᱟᱭ᱾" ᱦᱮᱸ ᱥᱮ? ᱵᱟᱹᱵᱩᱭ ᱢᱮᱱ ᱡᱚᱝ ᱠᱟᱱᱟ, "ᱫᱟᱠᱟᱢ ᱮᱨ ᱞᱮᱠᱷᱟᱱ ᱠᱟᱹᱦᱩᱢ ᱪᱤᱠᱟᱹᱭᱮᱭᱟ, ᱟᱨ ᱴᱟᱠᱟᱢ ᱮᱨ ᱞᱮᱠᱷᱟᱱ ᱵᱟᱹᱦᱩᱢ ᱪᱤᱠᱟᱹᱭᱮᱭᱟ?" ᱴᱷᱤᱠ, ᱴᱷᱤᱠ᱾ ᱢᱟᱹᱭᱮ ᱢᱮᱱ ᱡᱚᱝ ᱠᱟᱱᱟ, "ᱮ ᱜᱚ, ᱦᱮᱸᱥᱟᱜ ᱥᱟᱠᱟᱢ ᱫᱚ ᱪᱩᱯᱤᱭᱟᱱᱟ, ᱵᱟᱲᱮ ᱥᱟᱠᱟᱢ ᱫᱚ ᱥᱚᱢᱟᱱ᱾ ᱦᱮᱸᱥᱟᱜ ᱥᱟᱠᱟᱢ ᱫᱚ ᱪᱩᱯᱤᱭᱟᱱᱟ, ᱵᱟᱲᱮ ᱥᱟᱠᱟᱢ ᱫᱚ ᱥᱚᱢᱟᱱ᱾ ᱟᱢ ᱜᱮᱥᱮᱢ ᱦᱤᱲᱤᱧ ᱠᱤᱫᱤᱧ, ᱱᱟᱹᱜ ᱟᱨᱚ ᱧᱟᱢ ᱟᱠᱟᱣᱟ᱾" ᱛᱚ ᱫᱮᱞᱟ ᱵᱚᱱ, ᱧᱮᱞ ᱯᱮ ᱦᱚᱲ ᱠᱚ, ᱚᱠᱛᱚ ᱵᱟᱹᱲᱛᱤ ᱵᱟᱹᱧ ᱯᱚᱞᱚᱢᱟ᱾ ᱥᱚᱢᱚᱭ ᱨᱮᱱᱟᱜ ᱟᱯᱱᱟᱨ ᱥᱤᱢᱟ ᱢᱮᱱᱟᱜᱼᱟ, ᱟᱨ ᱚᱱᱠᱟ ᱵᱷᱤᱛᱤᱨ ᱨᱮᱜᱮ ᱢᱟᱲᱟᱝ ᱨᱮᱜᱮ ᱤᱠᱟᱹᱧ ᱫᱚᱦᱚ ᱠᱟᱜᱼᱟ᱾ ᱫᱮᱥ ᱡᱟᱹᱱᱤ ᱵᱮᱥ ᱦᱚ, ᱨᱟᱡᱟ ᱡᱟᱹᱱᱤ ᱯᱨᱚᱡᱟ᱾ ᱡᱟᱦᱟᱸ ᱠᱚᱨᱮ ᱞᱮ ᱜᱟᱱᱟ, ᱚᱱᱟ ᱠᱚᱨᱮ ᱥᱟᱱᱟᱢ ᱫᱚᱨᱭᱟ ᱫᱤᱞ ᱯᱮᱲᱟ ᱦᱚᱲ ᱠᱚ ᱛᱤ ᱛᱷᱟᱭᱚ ᱠᱟᱛᱮ ᱯᱮ ᱥᱟᱨᱦᱟᱣ ᱞᱮᱭᱟ, ᱡᱟᱦᱟᱸ ᱠᱚᱨᱮ ᱵᱟᱞᱮ ᱜᱟᱱᱟ, ᱚᱱᱟ ᱠᱚᱨᱮ ᱫᱚ ᱤᱠᱟᱹ ᱠᱟᱞᱮ ᱛᱟᱵᱚᱱ ᱯᱮ, ᱦᱮᱸ ᱥᱮ? ᱛᱚ ᱴᱷᱤᱠ ᱜᱮᱭᱟ, ᱫᱮᱞᱟ ᱵᱚᱱ ᱱᱤᱛᱚᱜ ᱟᱨ ᱢᱤᱫ ᱥᱮᱨᱮᱧ ᱯᱟᱹᱨᱩᱠᱷᱤᱭᱟᱹ, ᱵᱟᱰᱚᱦᱤᱭᱟᱹ, ᱦᱮᱸ ᱥᱮ? ᱟᱨ ᱢᱤᱫ ᱮᱠᱫᱚᱢ ᱥᱤᱝᱜᱟᱨ᱾ ᱟᱪᱪᱷᱟ, ᱵᱟᱹᱵᱩ ᱠᱚᱲᱟ ᱠᱚ, ᱥᱚᱡᱷᱮ ᱠᱟᱛᱷᱟ ᱛᱮ ᱞᱟᱹᱭ ᱯᱮ, ᱪᱮᱫ ᱞᱮᱠᱟᱱ ᱵᱚᱨᱚᱱᱤᱧ ᱟᱹᱜᱩᱭᱮᱭᱟ? ᱨᱟᱹᱯᱩᱫ ᱠᱷᱟᱯᱨᱟ ᱨᱮ ᱚᱡᱷᱟ ᱡᱚᱱ ᱠᱚ ᱧᱮᱞ ᱠᱮᱫ ᱞᱮᱠᱟᱧ ᱠᱩᱞᱤ ᱠᱟᱱᱟ, ᱪᱮᱫ ᱞᱮᱠᱟᱱᱤᱧ ᱟᱹᱜᱩᱭᱟ ᱵᱚᱨᱚᱱᱤᱧ? ᱠᱚᱲᱟ ᱞᱮᱠᱟᱱᱤᱧ, ᱠᱩᱲᱤ ᱞᱮᱠᱟᱱᱤᱧ, ᱛᱟᱞᱟ ᱢᱟᱞᱟᱭ? ᱦᱮᱸ? ᱡᱟᱦᱟᱸ ᱞᱮᱠᱟᱱᱤᱧ ᱜᱮ? ᱵᱟᱦ, ᱮᱠᱫᱚᱢ ᱯᱟᱠᱠᱟ ᱟᱞᱮ ᱵᱟᱹᱵᱩ ᱛᱟᱠᱚ ᱠᱟᱱᱟ ᱠᱚ, ᱦᱮᱸ ᱥᱮ? ᱱᱩᱠᱩ ᱠᱚᱲᱟ ᱫᱚ ᱱᱤᱱᱟᱹᱜ ᱠᱷᱟᱥᱤᱭᱟᱛ ᱢᱮᱱᱟᱜᱼᱟ, ᱢᱟᱱᱮ ᱰᱟᱺᱜᱩᱣᱟᱹ ᱠᱚᱲᱟ ᱠᱩᱲᱤ ᱠᱟᱛᱷᱟ ᱥᱮ, ᱠᱚᱢ ᱨᱚᱲ ᱛᱮᱦᱚᱸ ᱰᱷᱮᱨ ᱠᱚ ᱵᱩᱡᱷᱟᱹᱣᱟ, ᱦᱮᱸ ᱥᱮ? ᱠᱩᱲᱤ ᱡᱩᱫᱤ ᱢᱮᱱ ᱟᱠᱟᱫᱮ, ᱟᱢ ᱥᱮ ᱢᱤᱫᱴᱟᱝ ᱠᱟᱛᱷᱟᱧ ᱢᱮᱛᱟᱢ ᱞᱟᱹᱜᱤᱫ, ᱧᱮᱞᱮ ᱢᱮ ᱫᱟᱠᱟ ᱵᱟᱹᱴᱤ ᱢᱟ ᱫᱟᱠᱟ ᱵᱟᱹᱴᱤ, ᱵᱩᱞᱩᱝ ᱴᱩᱝᱠᱤ ᱨᱮᱦᱚᱸ ᱩᱱᱤᱭᱟᱜ ᱨᱩᱯᱮ ᱧᱮᱞᱟ᱾ ᱥᱟᱹᱨᱤ ᱥᱮ? ᱦᱮᱸ, ᱴᱷᱤᱠ ᱜᱮᱭᱟ, ᱫᱮᱞᱟ ᱵᱚᱱ ᱠᱟᱹᱢᱤ ᱨᱮ ᱵᱚᱞᱦᱟ ᱤᱫᱤᱭᱟ᱾ ᱫᱮᱞᱟ ᱵᱚᱱ ᱛᱮᱦᱮᱧ ᱱᱚᱣᱟ ᱢᱮᱞᱟᱝᱠᱤ ᱨᱮ, ᱵᱟᱵᱟ ᱢᱩᱱᱤ ᱨᱤᱥᱤ ᱭᱟᱛᱨᱟ ᱢᱚᱦᱚᱞ ᱢᱮᱞᱟᱝᱠᱤ ᱨᱮ ᱢᱤᱫ ᱯᱮᱲᱟ ᱵᱟᱰᱚᱦᱤ, ᱡᱟᱦᱟᱸᱭ ᱫᱚ ᱥᱟᱱᱛᱟᱞ ᱤᱱᱰᱟᱥᱴᱨᱤ ᱨᱮ ᱤᱱᱰᱤᱭᱟ ᱢᱮᱯ ᱨᱮ ᱡᱩᱫᱤ ᱯᱮᱱᱥᱤᱞ ᱛᱮᱢ ᱜᱟᱨ ᱟᱹᱪᱩᱨᱟ, ᱡᱟᱦᱟᱸ ᱛᱤᱱ ᱢᱟᱨᱟᱝ ᱮᱨᱤᱭᱟ ᱛᱮ ᱠᱷᱮᱨᱣᱟᱲ ᱥᱟᱱᱛᱟᱲ ᱢᱮᱱᱟᱜ ᱠᱚᱣᱟ, ᱡᱚᱛᱚ ᱠᱷᱚᱱ ᱢᱟᱨᱟᱝ ᱫᱚ ᱥᱟᱱᱛᱟᱲ ᱨᱟᱡᱽᱡᱚ ᱦᱩᱭᱩᱜᱼᱟ᱾ ᱥᱟᱹᱨᱤ ᱥᱮ ᱦᱳ? ᱟᱨ ᱚᱸᱰᱮ ᱡᱟᱦᱟᱸ ᱫᱷᱟᱯ ᱡᱚᱢᱟᱣ ᱟᱠᱟᱫ, ᱚᱱᱞᱤ ᱮᱱᱰ ᱣᱟᱱ, ᱡᱳᱨᱫᱟᱨ ᱛᱤ ᱛᱮᱜᱮ ᱫᱚᱢ ᱥᱟᱨᱦᱟᱣᱟ ᱢᱤᱥ ᱯᱚᱨᱟᱭᱱᱤ ᱥᱚᱨᱮᱱ᱾ ᱟᱨ ᱟᱹᱠᱤᱱᱟᱜ ᱥᱮᱨᱮᱧ ᱨᱟᱦᱟ ᱥᱟᱶ ᱨᱟᱹᱲ ᱫᱚ ᱟᱯᱮ ᱥᱮᱨᱮᱧ ᱠᱷᱚᱱ ᱜᱮ ᱛᱩᱢᱟᱹᱞ ᱯᱮ, ᱦᱮᱸ ᱥᱮ? ᱩᱱᱟᱹᱜ ᱜᱟᱱ ᱥᱮᱨᱮᱧ ᱚᱠᱟ ᱪᱚ ᱤᱧ ᱢᱮᱱ ᱠᱟᱜ, ᱚᱠᱟ ᱪᱚ ᱥᱮᱨᱮᱧ ᱥᱟᱱᱟ ᱠᱟᱱᱟ, ᱟᱯᱮ ᱚᱠᱟ ᱪᱚ ᱯᱮ ᱯᱷᱚᱨᱢᱟᱭᱤᱥ ᱠᱟᱱᱟ᱾ ᱡᱟᱹᱱᱤ ᱠᱤ ᱤᱧ ᱥᱮᱨᱮᱧ ᱨᱮᱱᱟᱜ ᱨᱟᱹᱲ ᱵᱟᱹᱧ ᱢᱮᱱ ᱞᱮᱠᱷᱟᱱ ᱜᱮ ᱵᱮᱥᱚᱜᱼᱟ, ᱦᱮᱸ ᱥᱮ ᱦᱳ? ᱴᱷᱤᱠ ᱜᱮᱭᱟ, ᱫᱮᱞᱟ ᱵᱚᱱ ᱡᱳᱨᱫᱟᱨ ᱛᱤ ᱛᱷᱟᱭᱚ ᱠᱟᱛᱮ ᱱᱚᱣᱟ ᱢᱮᱞᱟᱝᱠᱤ ᱨᱮ ᱢᱤᱥ ᱯᱚᱨᱟᱭᱱᱤ ᱥᱚᱨᱮᱱ᱾ ᱵᱟᱦᱟ ᱯᱷᱩᱴᱟᱹᱣᱟ ᱥᱚᱥᱚᱱᱟᱞ ᱯᱟᱥᱱᱟᱣᱟ, ᱨᱩ ᱵᱷᱟᱣᱟᱨ ᱛᱮᱠᱚ ᱟᱹᱪᱩᱨᱚᱜ ᱜᱮᱭᱟ᱾ ᱵᱟᱦᱟ ᱯᱷᱩᱴᱟᱹᱣᱟ ᱥᱚᱥᱚᱱᱟᱞ ᱯᱟᱥᱱᱟᱣᱟ, ᱨᱩ ᱵᱷᱟᱣᱟᱨ ᱛᱮᱠᱚ ᱟᱹᱪᱩᱨᱚᱜ ᱜᱮᱭᱟ᱾ ᱠᱩᱲᱤ ᱠᱚ ᱦᱟᱨᱟᱜᱼᱟ ᱡᱩᱣᱟᱹᱱ ᱥᱟᱥᱟᱵᱟ, ᱟᱹᱛᱩ ᱠᱚᱲᱟ ᱦᱚᱸᱠᱚ ᱟᱹᱪᱩᱨᱚᱜ ᱜᱮᱭᱟ᱾ ᱵᱟᱦᱟ ᱯᱷᱩᱴᱟᱹᱣᱟ ᱥᱚᱥᱚᱱᱟᱞ ᱯᱟᱥᱱᱟᱣᱟ, ᱨᱩ ᱵᱷᱟᱣᱟᱨ ᱛᱮᱠᱚ ᱟᱹᱪᱩᱨᱚᱜ ᱜᱮᱭᱟ᱾ ᱠᱩᱲᱤ ᱠᱚ ᱦᱟᱨᱟᱜᱼᱟ ᱡᱩᱣᱟᱹᱱ ᱥᱟᱨᱥᱟᱵᱟ, ᱟᱹᱛᱩ ᱠᱚᱲᱟ ᱦᱚᱸᱠᱚ ᱟᱹᱪᱩᱨᱚᱜ ᱜᱮᱭᱟ᱾ ᱢᱮᱱᱠᱷᱟᱱ ᱫᱟᱹᱭᱱᱟ, ᱫᱤᱥᱚᱢ ᱯᱮᱲᱟ ᱫᱚᱠᱚ ᱫᱚᱭᱚᱜᱚᱜ ᱜᱮᱭᱟ᱾ ᱪᱮᱫᱟᱜ ᱥᱮ ᱚᱱᱟ ᱡᱩᱣᱟᱹᱱ ᱵᱟᱜᱟᱱ ᱨᱮᱱᱟᱜ ᱫᱩᱞᱟᱹᱲ ᱨᱟᱥᱟ ᱫᱚ ᱟᱹᱛᱩ ᱠᱚᱲᱟ ᱥᱟᱞᱟᱜ ᱦᱟᱯᱟᱴᱤᱧ ᱠᱚᱜ ᱜᱮᱭᱟ᱾ ᱠᱟᱛᱷᱟ ᱥᱟᱹᱨᱤ ᱨᱮᱦᱚᱸ, ᱠᱟᱛᱷᱟ ᱥᱟᱹᱨᱤ ᱨᱮᱦᱚᱸ ᱮᱲᱮᱢ ᱨᱚᱲ ᱠᱟᱱᱟ ᱫᱟᱫᱟ᱾ ᱟᱪᱪᱷᱟ᱾ ᱠᱟᱛᱷᱟ ᱥᱟᱹᱨᱤ ᱨᱮᱦᱚᱸ ᱮᱲᱮᱢ ᱨᱚᱲ ᱠᱟᱱᱟ ᱫᱟᱫᱟ, ᱠᱩᱲᱤ ᱦᱚᱯᱚᱱ ᱢᱟᱱᱮ ᱯᱮᱨᱮᱡ ᱴᱷᱤᱞᱤ ᱫᱟᱜ ᱞᱮᱠᱟ᱾ ᱠᱟᱛᱷᱟ ᱥᱟᱹᱨᱤ ᱨᱮᱦᱚᱸ ᱮᱲᱮᱢ ᱨᱚᱲ ᱠᱟᱱᱟ ᱫᱟᱫᱟ, ᱠᱩᱲᱤ ᱦᱚᱯᱚᱱ ᱢᱟᱱᱮ ᱯᱮᱨᱮᱡ ᱴᱷᱤᱞᱤ ᱫᱟᱜ ᱞᱮᱠᱟ᱾ ᱟᱨ ᱠᱚᱲᱟ ᱦᱚᱯᱚᱱ ᱢᱟᱱᱮ ᱵᱷᱟᱫᱚᱨ ᱵᱚᱸᱜᱟ ᱥᱮᱛᱟ ᱞᱮᱠᱟ᱾ ᱮᱠ ᱛᱟᱹᱨᱤᱠᱟ ᱮᱴᱟᱜ ᱞᱮᱠᱟᱢ ᱞᱟᱹᱭᱮᱜᱼᱟ᱾ ᱞᱟᱡᱟᱣ ᱵᱟᱹᱱᱩᱜ ᱛᱟᱯᱮᱭᱟ, ᱡᱷᱟᱹᱞᱤ ᱠᱚᱜᱼᱟ ᱯᱮ ᱪᱷᱟᱹᱰᱩᱭ ᱨᱟᱺᱰᱤ ᱨᱮ ᱵᱮᱥ ᱞᱮᱠᱟ᱾ ᱮᱠᱥᱠᱤᱭᱩᱡᱽ ᱢᱤ, ᱪᱷᱟᱹᱰᱩᱭ ᱨᱟᱺᱰᱤ ᱨᱮ ᱡᱷᱟᱹᱞᱤ ᱨᱮᱱᱟᱜ ᱦᱚᱸ ᱢᱤᱫᱴᱟᱝ ᱨᱤᱡᱤᱱ ᱛᱟᱞᱮ ᱢᱮᱱᱟᱜᱼᱟ᱾ ᱢᱮᱱ ᱜᱟᱱᱚᱜᱼᱟ, ᱨᱟᱹᱥᱠᱟᱹ ᱜᱮ ᱯᱟᱞᱮ ᱱᱚᱣᱟ ᱫᱚ ᱛᱟᱞᱮ᱾ ᱚᱱᱮ ᱵᱟᱠᱚ ᱞᱟᱹᱭᱟ ᱥᱮ, ᱪᱷᱟᱹᱰᱩᱭ ᱠᱩᱲᱤ ᱫᱩᱞᱟᱹᱲ ᱛᱮᱢᱟᱭ ᱫᱚᱱ ᱯᱟᱨᱚᱢᱟᱢ ᱡᱷᱟᱹᱱᱴᱤ ᱡᱟᱸᱜᱮ ᱦᱟᱱᱟ ᱯᱟᱨᱚᱢ᱾ ᱟᱪᱪᱷᱟ, ᱛᱤᱱᱟᱹᱜ ᱴᱤ ᱡᱷᱟᱹᱱᱴᱤ ᱜᱟᱱᱮᱢ ᱫᱚᱱ ᱯᱟᱨᱚᱢ ᱟᱠᱟᱫᱼᱟ? ᱤᱥ, ᱟᱞᱮᱭᱟᱢ ᱠᱩᱞᱤᱧᱟ ᱥᱮ ᱱᱚᱰᱮ ᱫᱚ ᱞᱟᱡᱟᱣ ᱞᱟᱡᱟᱣ ᱜᱤᱧ ᱵᱩᱡᱷᱟᱹᱣᱟ᱾ ᱪᱷᱟᱹᱰᱩᱭ ᱠᱩᱲᱤ ᱫᱩᱞᱟᱹᱲ ᱫᱚᱢᱟᱭ ᱫᱚᱱ ᱯᱟᱨᱚᱢᱟᱢ ᱡᱷᱟᱹᱱᱴᱤ ᱡᱟᱸᱜᱮ ᱦᱟᱱᱟ ᱯᱟᱨᱚᱢ᱾ ᱟᱨ ᱨᱟᱺᱰᱤ ᱵᱩᱰᱷᱤ ᱫᱩᱞᱟᱹᱲ ᱫᱚᱢᱟᱭ ᱨᱟᱹᱥᱠᱟᱹ ᱦᱚᱪᱚ ᱢᱮᱭᱟᱭ ᱥᱮᱛᱟᱜ ᱥᱤᱸᱜᱟᱹᱲ ᱨᱚᱢ ᱡᱷᱚᱢ᱾ ᱵᱤᱰᱟᱹᱣ ᱠᱚᱢ ᱥᱮ ᱪᱮᱫ? ᱢᱟᱱᱮ ᱠᱟᱛᱷᱟ ᱦᱩᱭᱩᱜ ᱠᱟᱱᱟ, ᱨᱟᱺᱰᱤ ᱵᱩᱰᱷᱤ ᱨᱮᱱ ᱫᱚ ᱪᱤᱞᱤ ᱢᱮᱱᱟᱜ ᱠᱚᱣᱟ? ᱦᱳᱭ᱾ ᱟᱡ ᱡᱟᱶᱟᱭ ᱢᱟ ᱵᱟᱹᱪᱩᱜ ᱮᱭᱟ ᱥᱮ᱾ ᱛᱤᱱ ᱨᱮᱜᱮᱢ ᱤᱪᱪᱷᱟᱭ ᱩᱱ ᱨᱮᱜᱮᱢ ᱫᱟᱹᱲ ᱪᱟᱞᱟᱜ ᱠᱟᱱᱟ, ᱛᱤᱱ ᱨᱮᱜᱮᱢ ᱤᱪᱪᱷᱟᱭ ᱩᱱ ᱨᱮᱜᱮᱢ ᱫᱟᱹᱲ ᱪᱟᱞᱟᱜ ᱠᱟᱱᱟ᱾ ᱟᱪᱪᱷᱟ᱾ ᱥᱮᱛᱟᱜ ᱢᱤᱫ ᱫᱷᱟᱣ ᱪᱟᱞᱟᱜ ᱠᱷᱟᱱ ᱛᱤᱠᱤᱱ ᱢᱤᱫ ᱫᱷᱟᱣ, ᱛᱟᱨᱟᱥᱤᱧ ᱢᱤᱫ ᱫᱷᱟᱣ ᱠᱷᱟᱱ ᱧᱤᱫᱟᱹ, ᱟᱨ ᱧᱤᱫᱟᱹᱢ ᱪᱟᱞᱟᱣ ᱟᱠᱟᱱ ᱠᱷᱟᱱ ᱨᱩᱣᱟᱹᱲ ᱨᱮᱱᱟᱜ ᱪᱟᱱᱥ ᱵᱟᱹᱱᱩᱜᱼᱟ᱾ ᱚᱱᱟ ᱛᱮᱜᱮ ᱛᱚᱧ ᱞᱟᱹᱭᱟ ᱵᱚᱭᱦᱟ, ᱪᱷᱟᱹᱰᱩᱭ ᱠᱩᱲᱤ ᱫᱩᱞᱟᱹᱲ ᱫᱚᱢᱟᱭ ᱫᱚᱱ ᱯᱟᱨᱚᱢ ᱡᱷᱟᱹᱱᱴᱤ ᱡᱟᱸᱜᱮ ᱦᱟᱱᱟ ᱯᱟᱨᱚᱢ, ᱨᱟᱺᱰᱤ ᱵᱩᱰᱷᱤ ᱫᱩᱞᱟᱹᱲ ᱫᱚᱢᱟᱭ ᱨᱟᱹᱥᱠᱟᱹ ᱦᱚᱪᱚ ᱢᱮᱭᱟ ᱥᱮᱛᱟᱜ ᱥᱤᱸᱜᱟᱹᱲ ᱨᱚᱢ ᱡᱷᱚᱢ᱾ ᱟᱨ ᱚᱱᱟ ᱛᱮᱜᱮ ᱛᱚ ᱟᱯᱮ ᱞᱮᱠᱟᱱ ᱰᱟᱺᱜᱩᱣᱟᱹ ᱠᱩᱲᱤ ᱢᱟᱯᱮ ᱨᱤᱥᱟᱹᱵ ᱠᱟᱱ᱾ ᱪᱮᱫᱟᱜ ᱮᱢ ᱵᱟᱲᱟᱭᱟ? ᱪᱮᱫᱟᱜ? ᱪᱮᱫᱟᱜ ᱥᱮ ᱵᱷᱟᱜᱽ ᱯᱮ ᱯᱟᱲᱟᱜ ᱠᱟᱱᱟ ᱠᱚᱢ ᱠᱚᱢ, ᱟᱹᱰᱤ ᱠᱚᱢ᱾ ᱠᱚᱢ ᱠᱚᱢᱮᱢ ᱡᱚᱢ ᱞᱮᱠᱷᱟᱱ ᱚᱱᱟ ᱫᱚᱠᱚ ᱞᱟᱹᱭᱟ ᱨᱟᱱ᱾ ᱟᱪᱪᱷᱟ᱾ ᱟᱨ ᱵᱟᱹᱲᱛᱤᱢ ᱡᱚᱢ ᱞᱮᱠᱷᱟᱱ ᱚᱱᱟ ᱫᱚᱠᱚ ᱞᱟᱹᱭᱟ ᱵᱮᱢᱟᱱ᱾ ᱠᱚᱢ ᱠᱚᱢᱮᱢ ᱡᱚᱢ ᱞᱮᱠᱷᱟᱱ ᱚᱱᱟ ᱫᱚᱠᱚ ᱞᱟᱹᱭᱟ ᱨᱟᱱ, ᱵᱟᱹᱲᱛᱤᱢ ᱡᱚᱢ ᱞᱮᱠᱷᱟᱱ ᱚᱱᱟ ᱫᱚᱠᱚ ᱞᱟᱹᱭᱟ ᱵᱮᱢᱟᱱ᱾ ᱫᱩᱞᱟᱹᱲ ᱥᱟᱹᱜᱟᱹᱭ ᱫᱚᱦᱚ ᱫᱚ ᱫᱟᱹᱭᱱᱟ ᱨᱟᱹᱥᱠᱟᱹ ᱫᱚ ᱵᱟᱝ ᱠᱟᱱ, ᱵᱚᱨᱚᱝ ᱫᱩᱞᱟᱹᱲ ᱥᱟᱹᱜᱟᱹᱭ ᱫᱚᱦᱚ ᱠᱟᱛᱮ ᱥᱮ ᱱᱚᱜᱼᱚ ᱱᱚᱝᱠᱟᱱ ᱠᱚᱲᱟ ᱦᱚᱯᱚᱱ ᱴᱷᱮᱱ ᱠᱷᱚᱱ ᱧᱟᱢᱮᱜᱼᱟ ᱵᱚ ᱟᱹᱰᱤ ᱦᱚᱭᱨᱟᱱ᱾ ᱵᱚᱭᱦᱟ ᱠᱚ, ᱭᱟ ᱠᱩᱲᱤ ᱵᱚ ᱦᱚᱭᱨᱟᱱᱮᱫ ᱠᱚᱣᱟ᱾ ᱵᱟᱝᱟ ᱥᱮ, ᱢᱚᱴᱮ ᱵᱟᱝᱟ᱾ ᱛᱚᱵᱮ ᱪᱚᱞᱚ ᱵᱚᱱ ᱥᱟᱱᱟᱢ ᱡᱟᱛᱨᱟ ᱧᱮᱞ ᱯᱮᱲᱟ ᱦᱚᱲ ᱠᱚ, ᱱᱤᱛᱚᱜ ᱟᱨ ᱢᱤᱫᱴᱟᱝ ᱦᱟᱨᱴᱵᱤᱴ ᱨᱮᱠᱚᱨᱰ ᱰᱟᱱᱥ ᱵᱚᱱ ᱧᱮᱞᱟ᱾ ᱱᱚᱣᱟ ᱰᱟᱱᱥ ᱫᱚ ᱟᱹᱜᱩ ᱠᱟᱛᱮ ᱠᱚ ᱦᱤᱡᱩᱜ ᱠᱟᱱᱟ ᱟᱞᱮ ᱱᱚᱣᱟ ᱡᱟᱛᱨᱟ ᱢᱚᱦᱚᱞ ᱵᱟᱵᱟ ᱢᱩᱱᱤ ᱨᱤᱥᱤ ᱚᱯᱮᱨᱟ ᱨᱮᱱ ᱜᱟᱫᱮᱞ ᱜᱟᱫᱮᱞ ᱦᱟᱨᱟ ᱡᱩᱣᱟᱹᱱ ᱨᱟᱛᱟ ᱠᱚᱲᱟ ᱠᱩᱲᱤ ᱠᱚ᱾ ᱥᱮᱨᱮᱧ ᱨᱮᱭᱟᱜ ᱨᱚᱲ ᱫᱚ ᱦᱩᱭᱩᱜ ᱠᱟᱱᱟ ᱦᱩᱫᱩ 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 ᱦᱩᱲᱩᱝ ᱦᱩᱲᱩᱝ᱾ ᱦᱩᱫᱩ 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 ᱦᱩᱲᱩᱝ ᱦᱩᱲᱩᱝ᱾ ᱟᱨᱮ ᱵᱟᱦ, ᱪᱮᱫ ᱞᱮᱠᱟ ᱯᱮ ᱮᱢᱟᱜ ᱛᱟᱵᱚᱱᱟ ᱵᱟᱹᱵᱩ ᱠᱚ ᱢᱟᱹᱭ ᱠᱚ, ᱦᱮᱸ ᱥᱮ? ᱢᱟᱱᱮ ᱵᱟᱠᱚ ᱢᱮᱱᱟ, ᱠᱟᱨᱞᱟ ᱦᱮᱣᱮᱨ ᱜᱮ ᱨᱮᱦᱚᱸ ᱥᱤᱵᱤᱞ ᱵᱷᱮᱜᱟᱨ ᱜᱮᱭᱟ᱾ ᱠᱟᱨᱞᱟ ᱦᱮᱣᱮᱨ ᱜᱮ ᱨᱮᱦᱚᱸ ᱥᱤᱵᱤᱞ ᱵᱷᱮᱜᱟᱨ ᱜᱮᱭᱟ᱾ ᱵᱷᱟᱡᱟ ᱵᱷᱤᱛᱤᱨ ᱨᱮ ᱚᱱᱟ ᱫᱚ ᱨᱟᱡᱟ᱾ ᱠᱟᱨᱞᱟ ᱦᱮᱣᱮᱨ ᱜᱮ ᱨᱮᱦᱚᱸ ᱥᱤᱵᱤᱞ ᱵᱷᱮᱜᱟᱨ ᱜᱮᱭᱟ, ᱵᱷᱟᱡᱟ ᱵᱷᱤᱛᱤᱨ ᱨᱮ ᱚᱱᱟ ᱫᱚ ᱨᱟᱡᱟ᱾ ᱥᱟᱶᱛᱟ ᱨᱮ ᱢᱟᱹᱱ ᱠᱷᱟᱴᱚ ᱜᱮ ᱛᱟᱠᱚ ᱨᱮᱦᱚᱸ, ᱦᱮᱣᱮ ᱦᱚᱵᱚᱨ ᱡᱚᱝ ᱫᱚ ᱪᱷᱟᱹᱰᱩᱭ ᱠᱩᱲᱤ ᱨᱮᱦᱚᱸ ᱢᱚᱡᱟ, ᱨᱮᱦᱚᱸ ᱢᱚᱡᱟ, ᱨᱮᱦᱚᱸ ᱢᱚᱡᱟ, ᱨᱮᱦᱚᱸ ᱢᱚᱡᱟ, ᱨᱮᱦᱚᱸ ᱢᱚᱡᱟ, ᱨᱮᱦᱚᱸ ᱢᱚᱡᱟ᱾ ᱞᱟᱹᱭ ᱱᱚᱣᱟ ᱠᱟᱛᱷᱟ ᱜᱮ᱾ ଦିଲ ବଡ଼ ପକେଟ ଫାଙ୍କା, ଦିଲ ବଡ଼ ପକେଟ ଫାଙ୍କା, ମୁଣ୍ଡଟା ସିଧା, ଚାହାଣି ବଙ୍କା। ᱦᱮᱸ ᱥᱮ? ᱛᱚ ᱩᱭᱦᱟᱹᱨ ᱫᱚ ᱠᱟᱹᱡ ᱵᱷᱮᱜᱟᱨ ᱫᱷᱟᱨᱟ ᱠᱚ ᱩᱭᱦᱟᱹᱨᱟ᱾ ᱠᱚᱲᱟ ᱠᱩᱲᱤ ᱫᱚ ᱱᱚᱝᱠᱟ ᱦᱚᱸᱠᱚ ᱩᱭᱦᱟᱹᱨᱟ, ᱡᱚᱛᱚ ᱪᱚᱨᱚᱠ ᱠᱩᱲᱤ ᱦᱩᱱᱟᱹᱝ ᱤᱧ ᱜᱮᱠᱚ ᱯᱟᱸᱡᱟ ᱵᱟᱲᱟ ᱠᱤᱧ᱾ ᱦᱮᱸ ᱥᱮ? ᱠᱩᱲᱤ ᱦᱚᱸᱠᱚ ᱢᱮᱱᱟ, ᱡᱚᱛᱚ ᱦᱮᱸᱰᱥᱚᱢ ᱠᱚᱲᱟ ᱦᱩᱱᱟᱹᱝ ᱤᱧ ᱜᱮᱠᱚ ᱰᱚᱰᱮ ᱵᱟᱲᱟ ᱠᱤᱧ᱾ ᱱᱚᱝᱠᱟ ᱠᱚ ᱩᱭᱦᱟᱹᱨᱟ ᱥᱮ? ᱢᱮᱱᱠᱷᱟᱱ ᱟᱞᱮ ᱠᱚ ᱩᱭᱦᱟᱹᱨ ᱜᱮ ᱵᱷᱮᱜᱟᱨ ᱜᱮᱭᱟ᱾ ᱵᱷᱟᱹᱭ, ᱪᱟᱣᱞᱮ ᱟᱛᱟ ᱛᱟᱯᱟᱜ ᱨᱮ ᱡᱟᱦᱟᱸ ᱢᱚᱡᱟ ᱢᱮᱱᱟᱜᱼᱟ, ᱪᱟᱣᱞᱮ ᱟᱛᱟ ᱛᱟᱯᱟᱜ ᱨᱮ ᱡᱟᱦᱟᱸ ᱢᱚᱡᱟ ᱢᱮᱱᱟᱜᱼᱟ, ᱠᱷᱟᱹᱡᱟᱹᱲᱤ ᱨᱮᱫᱚ ᱵᱟᱹᱱᱩᱜᱼᱟ ᱦᱳ᱾ ᱪᱟᱣᱞᱮ ᱟᱛᱟ ᱛᱟᱯᱟᱜ ᱨᱮ ᱡᱟᱦᱟᱸ ᱢᱚᱡᱟ ᱢᱮᱱᱟᱜᱼᱟ, ᱠᱷᱟᱹᱡᱟᱹᱲᱤ ᱨᱮᱫᱚ ᱵᱟᱹᱱᱩᱜᱼᱟ ᱦᱳ᱾ ᱵᱟᱹᱦᱩ ᱠᱩᱲᱤ ᱨᱮ ᱡᱟᱦᱟᱸ ᱫᱩᱞᱟᱹᱲ ᱢᱮᱱᱟᱜᱼᱟ, ᱰᱟᱺᱜᱩᱣᱟᱹ ᱠᱩᱲᱤ ᱨᱮᱫᱚ ᱵᱟᱹᱱᱩᱜᱼᱟ ᱦᱳ᱾ ᱵᱷᱟᱹᱭ, ᱨᱚᱲ ᱨᱚᱲ ᱛᱮ ᱠᱟᱹᱡ ᱤᱧ ᱨᱚᱲ ᱵᱟᱹᱲᱤᱡᱟ, ᱢᱮᱱᱠᱷᱟᱱ ᱱᱮᱛᱟᱨ ᱦᱚᱲ ᱡᱟᱦᱟᱸ ᱛᱤᱱᱟᱹᱜ ᱵᱩᱡᱷᱟᱹᱣᱟ ᱠᱚ, ᱩᱱᱟᱹᱜ ᱩᱞᱴᱟᱹ ᱛᱮᱠᱚ ᱵᱩᱡᱷᱟᱹᱣᱟ᱾ ᱦᱮᱸ ᱥᱮ? ᱦᱚᱸ᱾ ᱜᱤᱫᱽᱨᱟᱹ ᱢᱟ ᱜᱤᱫᱽᱨᱟᱹ, ᱱᱮᱛᱟᱨ ᱫᱚ ᱜᱤᱫᱽᱨᱟᱹ ᱫᱚ ᱵᱟᱠᱚ ᱡᱚᱱᱚᱢᱚᱜ ᱠᱟᱱᱟ, ᱰᱟᱭᱨᱮᱠᱴ ᱵᱟᱯ᱾ ᱦᱮᱸ ᱥᱮ? ᱢᱤᱫᱴᱟᱝ ᱜᱤᱫᱽᱨᱟᱹ ᱴᱤᱭᱩᱥᱚᱱ ᱤᱧ ᱯᱟᱲᱦᱟᱣ ᱠᱟᱱᱟ, ᱢᱮᱛᱟᱭ ᱠᱟᱹᱱᱟᱹᱧ, "ମରୁଭୂମିରେ ଦେଖାଯାଉଥିବା ତିନୋଟି ପ୍ରାଣୀର ନାଁ କୁହ।" ᱢᱮᱱᱟ, "ଓଟ।" "ଆଉ ଦୁଇଟା?" ᱢᱮᱱᱟ, "ଆଉ ଦୁଇଟା ଓଟ।" ᱵᱩᱡᱷᱟᱹᱣ ᱞᱮᱠᱟᱱ ᱠᱟᱛᱷᱟ ᱠᱟᱱᱟ ᱥᱮ? ᱜᱤᱫᱽᱨᱟᱹ ᱠᱚ ᱢᱮᱛᱟᱭ ᱠᱟᱱᱟ, "ᱯᱟᱨᱛᱷᱚᱠᱠᱚ ᱫᱚᱨᱥᱟᱣ, ᱯᱟᱨᱛᱷᱚᱠᱠᱚ ᱫᱚᱨᱥᱟᱣ ᱵᱷᱟᱹᱭ, ᱡᱮᱞᱮᱠᱟ ᱠᱚᱲᱟ ᱠᱷᱚᱱ ᱠᱩᱲᱤ, ᱠᱩᱲᱤ ᱠᱷᱚᱱ ᱠᱚᱲᱟ᱾" ᱢᱤᱫ ᱫᱤᱱᱮ ᱢᱮᱛᱟᱹᱧ ᱠᱟᱱᱟ, "ᱠᱩᱲᱤ ᱵᱷᱤᱛᱤᱨ ᱨᱮ, ᱠᱚᱲᱟ ᱵᱷᱤᱛᱤᱨ ᱨᱮ ᱥᱚᱢᱟᱱ ᱜᱮᱭᱟ ᱠᱚ, ᱵᱷᱟᱨᱚᱛ ᱥᱚᱨᱠᱟᱨᱮ ᱢᱮᱱᱮᱜᱼᱟ, ᱯᱟᱨᱛᱷᱚᱠᱠᱚ ᱫᱚᱨᱥᱟᱣ ᱢᱮ᱾" ᱢᱮᱛᱟᱭ ᱠᱟᱹᱱᱟᱹᱧ, ᱚᱠᱟ ᱞᱮᱠᱟᱛᱤᱧ ᱢᱮᱛᱟᱭᱟ ᱥᱮ, ᱦᱚᱦᱚ ᱤᱫᱤ ᱠᱟᱛᱮ ᱫᱟᱱᱟᱝ ᱥᱮᱫ ᱨᱤᱧ ᱢᱮᱛᱟᱭᱟ, ᱠᱚᱲᱟ ᱠᱩᱲᱤᱭᱟᱜ ᱯᱟᱨᱛᱷᱚᱠᱠᱚ ᱪᱮᱫ ᱠᱟᱱᱟ ᱢᱮᱱᱛᱮ᱾ ᱦᱮᱸ ᱥᱮ? ᱦᱚᱸ, ᱚᱱᱠᱟ ᱜᱮ ᱢᱤᱫᱴᱟᱝ ᱜᱤᱫᱽᱨᱟᱹ ᱠᱚ ᱢᱮᱛᱟᱭ ᱠᱟᱱᱟ, ᱯᱟᱨᱛᱷᱚᱠᱠᱚ ᱫᱚᱨᱥᱟᱣ ᱠᱤ ᱟᱵᱤᱥᱠᱟᱨ ᱟᱨ ᱩᱫᱵᱷᱟᱵᱚᱱ ᱵᱷᱤᱛᱤᱨ ᱨᱮ᱾ ᱵᱟᱭ ᱵᱩᱡᱷᱟᱹᱣ ᱫᱟᱲᱮᱭᱟᱫᱟ᱾ ᱟᱡ ᱫᱩᱦᱲᱟᱹᱭ ᱛᱤᱸᱜᱩᱭ ᱛᱮ ᱢᱮᱛᱟᱭ ᱠᱟᱱᱟ, "ᱥᱟᱨ, ମୁଁ ବୁଝିପାରିଲିନି, ଆବିଷ୍କାର ଉଦ୍ଭାବନ ଭିତରେ ପାର୍ଥକ୍ୟ କ'ଣ?" ᱮᱱᱠᱷᱟᱱ ᱢᱟᱥᱴᱟᱨ ᱢᱮᱛᱟᱭ ᱠᱟᱱᱟ, "ᱟᱵᱤᱥᱠᱟᱨ ᱥᱮᱴᱟᱠᱩ ᱠᱩᱦᱟᱡᱟᱭ, ᱚᱱᱟ ᱠᱚ ᱢᱮᱛᱟᱜᱼᱟ ᱟᱵᱤᱥᱠᱟᱨ ᱫᱚ, ᱡᱟᱦᱟᱸ ᱢᱟᱲᱟᱝ ᱠᱷᱚᱱ ᱛᱟᱦᱮᱸ ᱠᱟᱱᱟ, ᱚᱠᱚᱭ ᱦᱚᱸ ᱵᱟᱠᱚ ᱴᱷᱤᱠᱟᱹ ᱞᱮᱫᱼᱟ, ᱚᱱᱟ ᱠᱚ ᱯᱟᱸᱡᱟ ᱛᱩᱫ ᱠᱟᱱᱟ, ᱚᱱᱟ ᱫᱚ ᱟᱵᱤᱥᱠᱟᱨ ᱠᱚ ᱢᱮᱛᱟᱜᱼᱟ᱾ ᱟᱨ ᱡᱟᱦᱟᱸ ᱛᱮ ᱱᱟᱣᱟ ᱛᱮ ᱵᱮᱱᱟᱣ ᱠᱟᱛᱮ, ᱠᱷᱚᱸᱡᱟᱣ ᱵᱟᱲᱟ ᱠᱟᱛᱮ ᱠᱚ ᱵᱮᱱᱟᱣᱟ, ᱚᱱᱟ ᱫᱚ ᱩᱫᱵᱷᱟᱵᱚᱱ ᱠᱚ ᱢᱮᱛᱟᱜᱼᱟ᱾" ᱵᱟᱥ᱾ ᱛᱚ ᱢᱟᱥᱴᱟᱨ ᱴᱮᱥᱴ ᱠᱟᱱᱟ ᱜᱤᱫᱽᱨᱟᱹ, ᱦᱟᱯᱮ ᱥᱮ ᱱᱩᱭ ᱜᱤᱫᱽᱨᱟᱹᱭ ᱵᱩᱡᱷᱟᱹᱣ ᱞᱮᱜᱼᱟ ᱥᱮ ᱵᱟᱝᱟ, ᱟᱵᱤᱥᱠᱟᱨ ᱟᱨ ᱩᱫᱵᱷᱟᱵᱚᱱ ᱵᱷᱤᱛᱤᱨ ᱨᱮ ᱯᱟᱨᱛᱷᱚᱠᱠᱚ ᱪᱮᱫ? ᱢᱮᱛᱟᱭ ᱠᱟᱱᱟ, "ᱟᱵᱤᱥᱠᱟᱨ ᱟᱨ ᱩᱫᱵᱷᱟᱵᱚᱱ ᱢᱮᱥᱟ ᱠᱟᱛᱮ ᱢᱤᱫᱴᱟᱝ ᱵᱟᱠᱭᱚ ᱜᱚᱴᱷᱚᱱ ᱢᱮ᱾" ᱜᱤᱫᱽᱨᱟᱹ ᱛᱚᱛᱠᱟ ᱠᱚᱭ ᱜᱮ ᱫᱩᱨ ᱵᱟᱲᱟᱭᱮᱱ ᱛᱮ ᱢᱮᱱ ᱠᱮᱜᱼᱟ, "ᱤᱧ ᱵᱟᱵᱟ ᱫᱚ ᱤᱧ ᱟᱭᱳᱭ ᱟᱵᱤᱥᱠᱟᱨ ᱠᱮᱫᱮᱭᱟ ᱟᱨ ᱩᱱᱠᱤᱱ ᱢᱮᱥᱟ ᱠᱟᱛᱮ ᱤᱧ ᱠᱤᱱ ᱩᱫᱵᱷᱟᱵᱚᱱ ᱠᱮᱫᱤᱧᱟ᱾" ᱱᱚᱝᱠᱟ ᱦᱚᱸ ᱵᱟᱠᱭᱚ ᱜᱚᱴᱷᱚᱱ ᱦᱩᱭ ᱫᱟᱲᱮᱭᱟᱜᱼᱟ, ᱦᱮᱸ ᱥᱮ? ᱵᱟᱹᱧ ᱞᱟᱹᱭᱟ ᱠᱚᱲᱟ ᱠᱩᱲᱤ ᱠᱟᱛᱷᱟ, ᱯᱮ ᱯᱩᱱ ᱢᱟᱦᱟ ᱜᱟᱱᱤᱧ ᱞᱟᱹᱭᱟ, ᱦᱮᱸ ᱥᱮ? ᱤᱧ ᱫᱚ ᱚᱱᱟ ᱠᱚᱜᱮ ᱡᱟᱦᱟᱸ ᱞᱮᱠᱟ ᱠᱟᱹᱡ ᱱᱟᱥᱮᱱᱟᱜ ᱵᱟᱹᱲᱤᱡ ᱫᱷᱟᱨᱟ ᱜᱤᱧ ᱥᱮ᱾ ᱴᱷᱤᱠ, ᱴᱷᱤᱠ, ᱢᱟᱨᱮ ᱠᱟᱱᱟ ᱥᱮ? ᱵᱷᱮᱨᱤ ᱜᱩᱰ, ᱵᱷᱮᱨᱤ ᱜᱩᱰ᱾ ᱫᱮᱞᱟ ᱵᱚ ᱠᱟᱹᱢᱤ ᱨᱮᱵᱚ ᱞᱟᱦᱟ ᱤᱫᱤᱭᱟ᱾ ᱟᱨ ᱵᱟᱠᱷᱟᱱ ᱤᱧᱟᱹᱜ ᱥᱮᱨᱮᱧ ᱫᱚ ᱠᱟᱹᱡ ᱥᱮᱨᱮᱧᱟᱹᱧ? ᱦᱮᱸ? ᱥᱮᱨᱮᱧᱟᱹᱧ? ᱵᱟᱵᱟ, ᱱᱤᱛᱚᱜ ᱫᱚ ᱵᱟᱹᱧ ᱥᱮᱨᱮᱧᱟ᱾ ᱛᱟᱭᱚᱢ ᱛᱮ ᱥᱮᱨᱮᱧ, ᱥᱮᱨᱮᱧ ᱞᱟᱹᱜᱤᱫ ᱫᱟᱣ ᱦᱚᱸ ᱢᱮᱱᱟᱜ ᱜᱮᱭᱟ᱾ ᱛᱚ ᱫᱮᱞᱟ ᱵᱚᱱ ᱡᱳᱨ ᱫᱚ ᱛᱤ ᱛᱷᱟᱭᱚ ᱠᱟᱛᱮ ᱱᱚᱣᱟ ᱢᱮᱞᱟ ᱠᱟᱛᱮ ᱫᱮᱞᱟ ᱠᱤᱱᱟ ᱩᱱᱠᱤᱱ super duper hit singer, allrounder ᱠᱟᱱᱟ ᱠᱤᱱ᱾ ᱚᱠᱟ ᱥᱚᱢᱚᱭ ᱦᱤᱨᱳ, ᱚᱠᱟ ᱥᱚᱢᱚᱭ ᱰᱤᱨᱮᱠᱴᱚᱨ, ᱚᱠᱟ ᱥᱚᱢᱚᱭ ᱚᱱᱟᱨᱥᱤᱯ, ᱚᱠᱟ ᱥᱚᱢᱚᱭ ᱯᱨᱚᱰᱭᱩᱥᱟᱨ, ᱟᱨ ᱚᱠᱟ ᱥᱚᱢᱚᱭ ᱫᱚ ᱥᱤᱝᱜᱟᱨ, ᱚᱠᱟ ᱥᱚᱢᱚᱭ ᱫᱚ ᱞᱤᱨᱤᱥᱤᱥᱴ᱾ ᱦᱮᱸ ᱥᱮ? ᱡᱳᱨ ᱫᱚ ᱛᱤ ᱛᱷᱟᱭᱚ ᱠᱟᱛᱮ ᱛᱮᱦᱮᱧ ᱱᱚᱣᱟ ᱵᱟᱵᱟ ᱢᱩᱱᱤ ᱨᱩᱥᱤ ᱚᱯᱮᱨᱟ ᱨᱮᱱ HOD super ᱰᱟᱺᱜᱩᱣᱟᱹ ᱫᱟᱫᱟ ᱢᱚᱜᱚᱨ ᱢᱟᱹᱡᱷᱤ ᱛᱟᱹᱠᱤᱱ ᱫᱮᱞᱟ ᱠᱤᱱ ᱱᱚᱣᱟ ᱢᱮᱞᱟ ᱠᱟᱛᱮ ᱟᱹᱠᱤᱱᱟᱜ ᱥᱮᱨᱮᱧ ᱨᱟᱦᱟ ᱥᱟᱶ ᱢᱤᱫ ᱵᱟᱨ ᱥᱮᱨᱮᱧ ᱨᱟᱦᱟ ᱥᱟᱶᱛᱮ ᱞᱟᱹᱜᱤᱫ ᱛᱮ, ᱦᱮᱸ ᱥᱮ? ᱟᱨ ᱚᱱᱟ ᱥᱟᱶᱛᱮ ᱱᱚᱣᱟ ᱠᱟᱛᱷᱟᱧ ᱢᱮᱱ ᱫᱚᱦᱚᱭᱟ ᱦᱚᱸ, ᱚᱠᱛᱚ ᱫᱚ ᱵᱟᱹᱭ ᱵᱟᱹᱭ ᱛᱮ ᱢᱩᱪᱟᱹᱫᱚᱜ ᱥᱮᱱ ᱪᱟᱞᱟᱣ ᱦᱤᱡᱩᱜ ᱠᱟᱱᱟ, ᱟᱨ ᱛᱤᱱᱟᱹᱜ ᱦᱩᱭ ᱫᱟᱲᱮᱭᱟᱜᱼᱟ ᱚᱱᱟ ᱫᱚ ᱚᱠᱛᱚ ᱜᱮ ᱞᱟᱹᱭᱟ᱾ ᱟᱨ ᱚᱱᱠᱟ ᱞᱮᱠᱟ ᱫᱟᱨᱮ ᱜᱮ ᱫᱮᱞᱟ ᱵᱚᱱ ᱡᱳᱨ ᱫᱚ ᱛᱤ ᱛᱷᱟᱭᱚ ᱠᱟᱛᱮ ᱱᱚᱣᱟ ᱢᱮᱞᱟ ᱠᱤᱱ ᱫᱮᱞᱟ ᱠᱤᱱᱟ ᱜᱚᱢᱠᱮ ᱢᱚᱠᱚᱨ ᱢᱟᱹᱡᱷᱤ ᱜᱚᱢᱠᱮ ᱛᱟᱹᱠᱤᱱ ᱟᱨ ᱟᱹᱠᱤᱱᱟᱜ ᱥᱮᱨᱮᱧ ᱨᱟᱦᱟ ᱥᱟᱶ ᱫᱚ ᱟᱹᱠᱤᱱᱟᱜ ᱥᱮᱨᱮᱧ ᱨᱟᱦᱟ ᱠᱷᱚᱱ ᱵᱚ ᱛᱩᱢᱟᱹᱞᱟ ᱥᱩᱯᱟᱨ ᱰᱟᱺᱜᱩᱣᱟᱹ ᱜᱚᱢᱠᱮ ᱢᱚᱠᱚᱨ ᱢᱟᱹᱡᱷᱤ᱾